ᱟᱫᱚ ᱱᱤᱛᱚᱜ ᱟᱵᱚ ᱛᱟᱞᱟᱨᱮ ᱢᱟᱨᱟᱝ ᱞᱤᱰᱟᱨ ᱛᱟᱵᱚᱱ ᱢᱮᱱᱟᱭᱟ ᱥᱟᱝᱠᱷᱟᱨ ᱵᱟᱥᱠᱮ᱾ ᱩᱱᱤ ᱟᱡᱟᱜ ᱠᱷᱟᱴᱚ ᱢᱟᱪᱷᱟ ᱵᱤᱪᱟᱹᱨᱮ ᱮᱢ ᱠᱷᱟᱱ ᱫᱚ ᱩᱱᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱥᱟᱱᱟᱢ ᱠᱚ ᱡᱚᱦᱟᱨ᱾ ᱛᱮᱦᱮᱧ ᱵᱷᱟᱥᱟ ᱯᱟᱹᱨᱥᱤ ᱡᱤᱛᱠᱟᱹᱨ ᱢᱟᱦᱟ ᱢᱟᱱᱟᱣ ᱨᱮ ᱥᱮᱴᱮᱨ ᱟᱠᱟᱱ ᱛᱮᱦᱮᱧ ᱱᱚᱣᱟ ᱨᱟᱭᱨᱚᱝᱯᱩᱨ ᱜᱟᱲ ᱵᱟᱡᱟᱨ, ᱢᱟᱲᱟᱝ ᱵᱟᱡᱟᱨ ᱨᱮ, ᱱᱚᱣᱟ ᱵᱟᱡᱟᱨ ᱴᱟᱣᱩᱱ ᱦᱚᱞ ᱨᱮ, ᱱᱚᱣᱟ ᱫᱚ ᱴᱟᱣᱩᱱ ᱦᱚᱞ ᱜᱮ ᱱᱤᱛᱚᱜ ᱦᱚᱸ ᱨᱮᱡᱤᱥᱴᱟᱨ ᱫᱚ ᱢᱮᱱᱴᱮᱱᱚᱜ ᱠᱟᱱᱟ᱾ ᱡᱟᱦᱟᱸ ᱛᱮᱦᱮᱧ ᱵᱚ ᱵᱩᱠ ᱟᱠᱟᱫᱼᱟ, ᱚᱸᱰᱮ ᱟᱵᱚᱣᱟᱜ ᱨᱮᱡᱤᱥᱴᱟᱨ ᱨᱮᱫᱚ ᱠᱚ ᱢᱮᱱᱴᱮᱱ ᱟᱠᱟᱫ ᱴᱟᱣᱩᱱ ᱦᱚᱞ ᱜᱮ᱾ ᱚᱞ ᱫᱚ ᱦᱟᱸᱰᱮ ᱫᱷᱟᱞᱠᱟ ᱠᱚ ᱚᱞ ᱟᱠᱟᱫ ᱢᱚᱦᱚᱛᱟᱵ ᱵᱷᱚᱵᱚᱱ᱾ ᱡᱟᱦᱟᱸᱭ ᱥᱩᱱᱫᱚᱨ ᱜᱚᱢᱠᱮ ᱡᱟᱦᱟᱸ ᱠᱤᱱ ᱞᱟᱹᱭᱮᱫ ᱛᱟᱦᱮᱸᱫ, ᱥᱟᱹᱨᱤᱜᱮ ᱡᱟᱦᱟᱸ ᱜᱩᱱᱰᱳᱨᱤᱭᱟ ᱦᱩᱞ ᱦᱩᱭ ᱞᱮᱱᱟ, ᱱᱩᱜᱼᱩ ᱱᱩᱠᱤᱱ ᱢᱚᱦᱚᱛᱟᱵ ᱵᱷᱚᱵᱚᱱ ᱠᱷᱟᱹᱛᱤᱨ, ᱱᱩᱠᱤᱱᱟᱜ ᱚᱰᱟᱨ ᱠᱷᱟᱹᱛᱤᱨ ᱞᱟᱠᱷ ᱞᱟᱠᱷ ᱟᱹᱫᱤᱵᱟᱹᱥᱤ ᱠᱚ ᱢᱩᱦᱤᱢ ᱞᱮᱱᱟ᱾ ᱩᱱᱤᱭᱟᱜ ᱚᱞ ᱫᱚ ᱱᱚᱣᱟ ᱡᱟᱦᱟᱸ ᱪᱟᱨᱪᱟᱜ ᱠᱟᱱᱟ ᱛᱮᱦᱮᱧ ᱯᱟᱨᱴᱤ ᱠᱟᱛᱷᱟ, ᱯᱟᱨᱴᱤ ᱢᱟᱫᱽᱫᱷᱚᱢ ᱛᱮᱜᱮ ᱚᱱᱟ ᱚᱞ ᱡᱟᱦᱟᱸ ᱵᱚ ᱢᱮᱱᱮᱜᱼᱟ, ᱱᱚᱰᱮ ᱵᱚ ᱚᱪᱚ ᱫᱟᱲᱮᱭᱟᱜᱼᱟ᱾ ᱢᱟᱱᱮ ᱯᱟᱨᱴᱤ ᱛᱷᱚᱨᱚ ᱛᱮ ᱡᱩᱫᱤ ᱠᱟᱛᱷᱟ ᱪᱟᱞᱟᱜ, ᱵᱞᱚᱠ ᱨᱮ ᱦᱩᱭᱮᱱ, ᱡᱤᱞᱟ ᱨᱮ ᱦᱩᱭᱮᱱ ᱟᱨ ᱵᱤᱫᱷᱟᱱ ᱥᱚᱵᱷᱟ ᱨᱮ, ᱱᱚᱜᱼᱚᱱᱟ ᱠᱟᱛᱷᱟ ᱡᱩᱫᱤ ᱚᱸᱰᱮ ᱨᱟᱠᱟᱵᱼᱟ, ᱮᱱᱠᱷᱟᱱ ᱚᱱᱟ ᱨᱮᱱᱟᱜ ᱚᱞ ᱛᱚᱞ ᱵᱚᱫᱚᱞᱚᱜᱼᱟ, ᱪᱮᱧᱡᱚᱜᱼᱟ, ᱯᱚᱨᱤᱵᱚᱨᱛᱚᱱᱚᱜᱼᱟ᱾ ᱟᱫᱚ ᱛᱮᱦᱮᱧ ᱡᱟᱦᱟᱱᱟᱜ ᱟᱹᱠᱤᱱᱟᱜ ᱠᱩᱠᱢᱩ ᱡᱟᱦᱟᱸ ᱠᱤᱱ ᱩᱭᱦᱟᱹᱨ ᱟᱠᱟᱫᱼᱟ, ᱥᱟᱹᱨᱤᱜᱮ ᱱᱚᱣᱟ ᱥᱚᱝᱵᱤᱫᱷᱟᱱ ᱜᱚᱱᱚᱛᱚᱱᱛᱨᱚ ᱨᱮᱫᱚ ᱢᱤᱫᱴᱟᱝ ᱦᱚᱲᱟᱜ ᱩᱛᱱᱟᱹᱣ ᱰᱟᱦᱟᱨᱮᱢ ᱩᱭᱦᱟᱹᱨ ᱠᱷᱟᱱ, ᱩᱱᱤᱭᱟᱜ ᱥᱟᱢᱟᱡᱤᱠ, ᱨᱟᱡᱽᱱᱤᱛᱤᱠ, ᱟᱨᱛᱷᱤᱠ, ᱥᱚᱝᱵᱤᱫᱷᱟᱱ ᱨᱮᱜᱮ ᱱᱚᱣᱟ ᱚᱞ ᱟᱠᱟᱱᱟ᱾ ᱢᱮᱱᱠᱷᱟᱱ ᱱᱚᱣᱟ ᱧᱩᱛᱩᱢ ᱛᱮ ᱟᱹᱰᱤᱜᱟᱱ ᱥᱟᱶᱛᱟ, ᱟᱹᱰᱤᱜᱟᱱ ᱜᱟᱶᱛᱟ, ᱟᱹᱰᱤᱜᱟᱱ ᱟᱨᱦᱚᱸ ᱱᱟᱱᱟ ᱦᱩᱱᱟᱹᱨ ᱟᱵᱚ ᱛᱟᱞᱟ ᱨᱮᱵᱚ ᱦᱟᱹᱴᱤᱧ ᱦᱟᱹᱯᱟᱹᱴᱤᱧ ᱟᱠᱟᱱ ᱛᱮ, ᱱᱤᱛᱚᱜ ᱡᱟᱦᱟᱱᱟᱜ ᱛᱮᱦᱮᱧ ᱡᱟᱦᱟᱸ ᱯᱟᱹᱨᱥᱤ ᱡᱤᱛᱠᱟᱹᱨ ᱢᱟᱦᱟ ᱫᱚ ᱦᱩᱭᱩᱜ ᱠᱟᱱᱟ 23 ᱥᱮᱨᱢᱟ, ᱚᱱᱟ 23 ᱵᱚᱨᱥᱚ ᱦᱩᱭᱱᱟ ᱵᱚ ᱯᱟᱞᱚᱱᱮᱜᱼᱟ᱾ ᱟᱨ ᱵᱷᱟᱥᱟ ᱡᱤᱛᱠᱟᱹᱨ ᱢᱟᱦᱟ ᱫᱚ ᱦᱩᱭᱩᱜ ᱠᱟᱱᱟ 171 ᱥᱮᱨᱢᱟ, ᱢᱟᱱᱮ 171 ᱥᱮᱨᱢᱟ ᱦᱩᱭᱩᱜ ᱠᱟᱱᱟ᱾ ᱢᱮᱱᱠᱷᱟᱱ ᱦᱟᱥᱟ ᱟᱨ ᱵᱷᱟᱥᱟ ᱱᱚᱣᱟ ᱡᱤᱱᱤᱥ ᱡᱩᱫᱤ ᱵᱟᱭ ᱵᱟᱧᱪᱟᱣᱟ, ᱮᱱᱠᱷᱟᱱ ᱢᱟᱱᱣᱟ ᱞᱮᱠᱟ ᱡᱟᱦᱟᱱᱟᱜ ᱛᱟᱦᱮᱱ ᱥᱟᱱᱟᱭᱮᱫ ᱵᱚᱱᱟ, ᱱᱚᱣᱟ ᱡᱩᱲᱩ ᱫᱚ ᱡᱟᱦᱟᱸ ᱜᱚᱢᱠᱮ ᱛᱟᱹᱠᱤᱱ ᱠᱤᱱ ᱪᱮᱫ ᱟᱠᱟᱫ ᱵᱚᱱᱟ, ᱦᱚᱲ ᱡᱩᱢᱤᱫ, ᱵᱷᱳᱴ ᱡᱩᱢᱤᱫ, ᱢᱮᱱᱮᱫ ᱦᱩᱸᱰᱟᱹ ᱡᱩᱲᱩ, ᱡᱤᱛᱠᱟᱹᱨ᱾ ᱪᱮᱫ ᱮᱢ ᱡᱤᱛᱠᱟᱹᱨᱟ? ᱟᱢᱟᱜ ᱫᱷᱚᱨᱚᱢᱮᱢ ᱡᱤᱛᱠᱟᱹᱨᱟ, ᱟᱢᱟᱜ ᱯᱟᱹᱨᱥᱤᱢ ᱡᱤᱛᱠᱟᱹᱨᱟ, ᱟᱢᱟᱜ ᱥᱟᱱᱟᱢ ᱞᱮᱠᱟᱱᱟᱜ ᱨᱟᱭᱨᱤᱛ ᱟᱹᱨᱤᱪᱟᱹᱞᱤ ᱡᱟᱦᱟᱸ ᱢᱮᱱᱟᱜᱼᱟ, ᱱᱚᱣᱟᱢ ᱡᱤᱛᱠᱟᱹᱨᱟ᱾ ᱱᱚᱜᱼᱚᱭ ᱡᱮ ᱜᱚᱵᱷᱢᱮᱱᱴᱟᱜ ᱥᱳᱥᱤᱭᱟᱞ ᱵᱳᱨᱰ, ᱥᱟᱶᱛᱟ ᱢᱟᱰᱣᱟ ᱢᱮᱱᱟᱜᱼᱟ, ᱥᱚᱨᱠᱟᱨ ᱩᱱᱤ ᱡᱚᱛᱚ ᱥᱟᱶᱛᱟ ᱞᱟᱹᱜᱤᱫ ᱴᱟᱠᱟᱭ ᱦᱟᱹᱴᱤᱧᱮᱜᱼᱟ᱾ ᱢᱮᱱᱠᱷᱟᱱ ᱱᱤᱛᱚᱜ ᱫᱷᱟᱹᱨᱤᱡ ᱟᱵᱚ ᱥᱟᱶᱛᱟ ᱨᱮ ᱡᱟᱦᱟᱸ ᱢᱮᱱᱟᱜ ᱠᱚᱣᱟ ᱢᱟᱹᱡᱷᱤ ᱯᱟᱨᱜᱟᱱᱟ ᱠᱚ, ᱡᱟᱦᱟᱸᱭ ᱵᱚ ᱢᱮᱱᱮᱫ ᱫᱚ ᱡᱩᱲᱩ ᱠᱟᱛᱷᱟ, ᱱᱤᱛᱚᱜ ᱫᱷᱟᱹᱨᱤᱡ ᱥᱚᱨᱠᱟᱨᱤ ᱞᱮᱠᱟᱛᱮ ᱠᱮᱱᱫᱨᱚ ᱥᱚᱨᱠᱟᱨ, ᱨᱟᱡᱽᱡᱚ ᱥᱚᱨᱠᱟᱨ ᱱᱩᱠᱩ ᱢᱟᱱᱱᱚᱛᱟ ᱵᱟᱠᱚ ᱧᱟᱢ ᱟᱠᱟᱫᱼᱟ᱾ ᱦᱚᱸ, ᱮᱲᱮ ᱮᱲᱮ ᱡᱷᱟᱲᱠᱷᱚᱸᱰ ᱥᱚᱨᱠᱟᱨ ᱵᱷᱚᱛᱟ ᱞᱮᱠᱟ 1000 ᱴᱟᱠᱟᱭ ᱮᱢᱟ ᱠᱚ ᱠᱟᱱᱟ, ᱢᱮᱱᱠᱷᱟᱱ ᱚᱱᱟ ᱫᱚ ᱟᱹᱭᱤᱱ ᱞᱮᱠᱟᱛᱮ ᱫᱚ ᱵᱟᱝᱟ, ᱚᱱᱟ ᱫᱚ ᱵᱷᱳᱴ ᱯᱨᱚᱪᱟᱨ ᱞᱮᱠᱟᱛᱮ, ᱟᱠᱚᱣᱟᱜ ᱵᱷᱳᱴ ᱵᱮᱝᱠ ᱵᱮᱱᱟᱣ ᱞᱮᱠᱟᱛᱮ᱾ ᱟᱫᱚ ᱱᱚᱜᱼᱚᱭ ᱱᱚᱝᱠᱟᱱ ᱢᱩᱦᱤᱢ ᱚᱠᱛᱚ ᱨᱮ ᱥᱟᱹᱨᱤᱜᱮ ᱜᱚᱢᱠᱮ ᱛᱟᱹᱠᱤᱱ ᱠᱤᱱ ᱩᱪᱷᱟᱹᱱ ᱟᱠᱟᱫ ᱡᱟᱦᱟᱸ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱠᱮᱱᱫᱨᱤᱭᱚ ᱥᱚᱵᱷᱟᱯᱚᱛᱤ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱜᱚᱢᱠᱮ ᱛᱟᱹᱠᱤᱱ, ᱟᱹᱠᱤᱱᱟᱜ ᱫᱤᱥ ᱦᱩᱫᱤᱥ, ᱟᱹᱠᱤᱱᱟᱜ ᱜᱟᱭᱤᱰᱞᱟᱭᱤᱱ ᱡᱟᱦᱟᱸᱭ ᱵᱮᱱᱟᱣ ᱟᱠᱟᱫ ᱟᱹᱫᱤᱵᱟᱹᱥᱤ ᱥᱮᱸᱜᱮᱞ ᱚᱵᱷᱤᱡᱟᱱ, ᱚᱱᱟ ᱨᱮᱱᱟᱜ ᱟᱹᱱᱟᱹᱨᱤ ᱡᱟᱦᱟᱸ ᱞᱮᱠᱟᱭ ᱢᱮᱱᱟ HOD, ᱮᱱᱠᱷᱟᱱ ᱡᱚᱛᱚ ᱯᱚᱱᱚᱛ ᱨᱮᱱ ᱠᱟᱹᱢᱤᱭᱟᱹ ᱠᱚ ᱢᱟᱱᱟᱣ ᱵᱟᱛᱟᱣ ᱛᱮ ᱵᱚᱦᱲᱮ, ᱡᱩᱫᱤ ᱚᱱᱟ ᱟᱹᱠᱤᱱᱟᱜ ᱟᱫᱮᱥ ᱱᱤᱨᱫᱮᱥ ᱵᱟᱝ ᱵᱚ ᱢᱟᱱᱟᱣ ᱵᱟᱛᱟᱣᱟ, ᱮᱱᱠᱷᱟᱱ ᱡᱟᱦᱟᱸ ᱟᱹᱠᱤᱱᱟᱜ ᱜᱟᱭᱤᱰᱞᱟᱭᱤᱱ ᱟᱨ ᱵᱟᱝᱟ ᱟᱹᱠᱤᱱᱟᱜ ᱠᱟᱹᱢᱤ ᱦᱚᱨᱟ, ᱟᱹᱠᱤᱱᱟᱜ ᱚᱞ ᱛᱚᱞ ᱟᱹᱱᱟᱹᱨᱤ ᱨᱮ ᱡᱟᱦᱟᱸ ᱢᱮᱱᱟᱜᱼᱟ, ᱚᱱᱟ ᱞᱮᱠᱟᱛᱮ ᱚᱸᱰᱮ ᱠᱷᱚᱱ ᱫᱚᱠᱚ ᱥᱟᱦᱟ ᱵᱚᱱᱟ, ᱚᱪᱚᱜ ᱵᱚᱱᱟ᱾ ᱟᱫᱚ ᱱᱚᱣᱟ ᱢᱩᱦᱤᱢ ᱵᱮᱲᱟ ᱨᱮ ᱱᱚᱜᱼᱚᱭ ᱡᱮ ᱡᱟᱦᱟᱸ ᱨᱟᱡᱽᱱᱤᱛᱤ ᱠᱟᱛᱷᱟ ᱟᱨ ᱥᱟᱶᱛᱟ ᱠᱟᱛᱷᱟ, ᱨᱟᱡᱽᱱᱤᱛᱤ ᱟᱨ ᱥᱟᱶᱛᱟ ᱚᱠᱚᱭ ᱵᱟᱧᱪᱟᱣ ᱟᱵᱚᱱᱟ? ᱥᱮᱭ ᱛᱚ ᱟᱵᱚ ᱜᱮ᱾ ᱢᱮᱱᱠᱷᱟᱱ ᱱᱚᱜᱼᱚᱭ ᱡᱮ ᱦᱟᱥᱟ ᱟᱨ ᱵᱷᱟᱥᱟ ᱵᱚ ᱢᱮᱱᱮᱜᱼᱟ, ᱱᱚᱣᱟ ᱫᱚ ᱵᱟᱧᱪᱟᱣᱟ ᱟᱹᱛᱩ ᱨᱮ ᱡᱩᱢᱤᱫ ᱛᱮᱜᱮ᱾ ᱟᱹᱛᱩ ᱨᱮᱜᱮ ᱫᱟᱲᱮ ᱢᱮᱱᱟᱜᱼᱟ, ᱟᱹᱛᱩ ᱫᱟᱲᱮ ᱛᱮᱜᱮ ᱥᱚᱨᱠᱟᱨ ᱪᱟᱞᱟᱜ ᱠᱟᱱᱟ, ᱯᱚᱱᱚᱛ ᱥᱚᱨᱠᱟᱨ ᱟᱨ ᱛᱟᱞᱢᱟ ᱥᱚᱨᱠᱟᱨ, ᱠᱮᱱᱫᱨᱚ ᱥᱚᱨᱠᱟᱨ, ᱨᱟᱡᱽᱡᱚ ᱥᱚᱨᱠᱟᱨ, ᱱᱚᱣᱟ ᱟᱹᱛᱩ ᱦᱚᱛᱮ ᱛᱮᱜᱮ, ᱟᱹᱛᱩ ᱨᱮᱱᱟᱜ ᱵᱷᱳᱴ ᱫᱟᱲᱮ ᱛᱮᱜᱮ ᱱᱚᱣᱟ ᱵᱮᱱᱟᱜ ᱠᱟᱱᱟ᱾ ᱚᱱᱟ ᱵᱩᱛᱷ ᱠᱚᱢᱤᱴᱤ ᱟᱱ ᱛᱮᱜᱮ, ᱟᱹᱛᱩ ᱨᱮᱱ ᱵᱷᱳᱴᱟᱨ ᱟᱱ ᱛᱮᱜᱮ, ᱡᱟᱦᱟᱸᱭᱟᱜ 18 ᱵᱚᱨᱥᱚ ᱠᱷᱚᱱ ᱪᱮᱛᱟᱱ ᱢᱮᱱᱟᱜᱼᱟ, ᱵᱷᱟᱨᱚᱛ ᱨᱮᱱᱟᱜ ᱱᱤᱨᱵᱟᱪᱚᱱ ᱨᱮᱱᱟᱜ ᱟᱹᱭᱤᱱ ᱡᱟᱦᱟᱸ 1950 ᱞᱮᱠᱟᱛᱮ, ᱡᱟᱦᱟᱸᱭᱟᱜ 18 ᱵᱚᱨᱥᱚ ᱠᱷᱚᱱ ᱪᱮᱛᱟᱱ ᱢᱮᱱᱟᱜᱼᱟ ᱛᱟᱹᱞᱠᱟᱹ, ᱩᱱᱤ ᱫᱚ ᱵᱷᱳᱴᱮ ᱮᱢ ᱫᱟᱲᱮᱭᱟᱜᱼᱟ᱾ ᱚᱱᱟ ᱟᱭᱰᱮᱱᱴᱤᱴᱤ ᱠᱟᱨᱰ, ᱚᱱᱟ ᱩᱯᱨᱩᱢ ᱥᱟᱠᱟᱢ ᱛᱟᱦᱮᱱ ᱠᱷᱟᱱ ᱱᱚᱣᱟ ᱵᱷᱟᱨᱚᱛ ᱫᱤᱥᱚᱢ ᱨᱤᱱᱤᱡ ᱢᱤᱫᱴᱟᱝ ᱱᱟᱜᱟᱨᱤᱭᱟᱹ ᱪᱮ ᱥᱤᱴᱤᱡᱮᱱ ᱞᱮᱠᱟᱛᱮᱢ ᱛᱟᱦᱮᱸ ᱫᱟᱲᱮᱭᱟᱜᱼᱟ᱾ ᱟᱨ ᱚᱱᱟ ᱡᱩᱫᱤᱢ ᱵᱟᱹᱜᱤᱭᱟ, ᱟᱫᱟᱢ, ᱟᱢᱟᱜ ᱯᱚᱨᱤᱪᱚᱭ, ᱟᱢᱟᱜ ᱩᱯᱨᱩᱢ, ᱟᱫᱷᱟᱨ ᱠᱟᱨᱰ, ᱵᱷᱳᱴᱟᱨ ᱠᱟᱨᱰ, ᱮᱱᱠᱷᱟᱱ ᱵᱷᱟᱨᱚᱛ ᱫᱤᱥᱚᱢ ᱨᱮ ᱡᱟᱦᱟᱸ ᱧᱟᱢᱚᱜ ᱠᱟᱱᱟ, ᱵᱷᱟᱨᱚᱛ ᱥᱚᱨᱠᱟᱨ, ᱯᱚᱱᱚᱛ ᱥᱚᱨᱠᱟᱨ, ᱚᱱᱟ ᱡᱩᱲᱩ ᱟᱢ ᱵᱟᱢ ᱧᱟᱢᱟ᱾ ᱟᱫᱚ ᱱᱚᱣᱟ ᱤᱫᱤ ᱠᱟᱛᱮ ᱟᱵᱚ ᱥᱟᱱᱟᱢ ᱞᱮᱠᱟᱱᱟᱜ ᱠᱟᱛᱷᱟ ᱫᱚ ᱱᱟᱜ ᱟᱹᱰᱤ ᱜᱟᱱ ᱜᱮ ᱢᱮᱱᱟᱜᱼᱟ, ᱢᱮᱱᱠᱷᱟᱱ ᱛᱮᱦᱮᱧ ᱡᱟᱦᱟᱸ ᱱᱤᱛᱚᱜ ᱡᱟᱦᱟᱸ ᱢᱩᱦᱤᱢ ᱨᱮ ᱢᱮᱱᱟᱜ ᱵᱚᱱᱟ, ᱟᱹᱰᱤ ᱜᱟᱱ ᱦᱚᱲ ᱟᱹᱰᱤ ᱜᱟᱱ ᱞᱮᱠᱟ ᱠᱟᱛᱷᱟ ᱠᱚ ᱢᱮᱱᱟ, ᱢᱮᱱᱠᱷᱟᱱ ᱛᱮᱦᱮᱧᱟᱜ ᱡᱟᱦᱟᱸ ᱢᱟᱦᱟ ᱦᱚᱸᱵᱚᱱ ᱧᱮᱞᱮᱫ ᱜᱮᱭᱟ, ᱚᱠᱚᱭ ᱫᱚ ᱥᱟᱱᱛᱟᱲᱤ ᱯᱟᱹᱨᱥᱤ ᱢᱟᱦᱟᱭ ᱢᱮᱱᱮᱜᱼᱟ, ᱚᱠᱚᱭ ᱫᱚ ᱥᱟᱱᱛᱟᱲᱤ ᱯᱟᱹᱨᱥᱤ ᱡᱤᱛᱠᱟᱹᱨ ᱢᱟᱦᱟ, ᱚᱠᱚᱭ ᱫᱚ ᱢᱮᱱᱮᱜᱼᱟ ᱦᱟᱥᱟ ᱵᱷᱟᱥᱟ ᱡᱤᱛᱠᱟᱹᱨ ᱢᱟᱦᱟ᱾ ᱱᱚᱜᱼᱚᱭ ᱡᱮ ᱟᱵᱚ ᱥᱚᱢᱟᱡᱽ ᱦᱚᱲ ᱡᱟᱦᱟᱸ ᱢᱮᱥᱮᱡᱽ ᱠᱚ ᱮᱢᱟ ᱠᱚ ᱠᱟᱱᱟ, ᱟᱵᱚ ᱥᱟᱶᱛᱟ ᱦᱚᱲ ᱡᱟᱦᱟᱸ ᱠᱟᱛᱷᱟ ᱵᱚ ᱮᱢᱟ ᱠᱚ ᱠᱟᱱᱟ, ᱱᱚᱰᱮ ᱦᱚᱸ ᱦᱤᱫᱤᱡ ᱦᱤᱯᱤᱫᱤᱡ ᱨᱮᱜᱮ ᱢᱮᱱᱟᱜ ᱠᱚᱣᱟ᱾ ᱢᱮᱱᱠᱷᱟᱱ ᱥᱟᱹᱨᱤ ᱠᱟᱹᱢᱤ ᱡᱩᱫᱤ ᱨᱤᱦᱤᱴ ᱜᱮ ᱛᱟᱦᱮᱱᱟ, ᱥᱚᱨᱠᱟᱨ ᱢᱟᱫᱽᱫᱷᱚᱢ ᱛᱮ ᱱᱤᱛᱚᱜ ᱫᱚ ᱚᱱᱟ ᱱᱚᱜᱼᱚᱭ ᱯᱟᱹᱨᱥᱤ ᱡᱤᱛᱠᱟᱹᱨ ᱡᱟᱦᱟᱸ ᱵᱚ ᱢᱮᱱᱮᱜᱼᱟ, ᱱᱚᱣᱟ ᱫᱚ ᱥᱚᱨᱠᱟᱨᱟᱜ ᱵᱷᱟᱥᱟ ᱠᱟᱱᱟ᱾ ᱥᱟᱱᱛᱟᱲᱤ ᱵᱷᱟᱥᱟ, ᱚᱞ ᱪᱤᱠᱤ ᱫᱚ ᱵᱷᱟᱨᱚᱛ ᱥᱚᱨᱠᱟᱨ ᱟᱨ ᱨᱟᱡᱽᱡᱚ ᱥᱚᱨᱠᱟᱨᱟᱜ ᱵᱷᱟᱥᱟ ᱠᱟᱱᱟ, ᱟᱵᱚ ᱥᱚᱢᱟᱡᱟᱜ ᱵᱷᱟᱥᱟ ᱫᱚ ᱵᱟᱝ ᱠᱟᱱᱟ᱾ ᱱᱚᱣᱟ ᱫᱚ ᱡᱚᱠᱷᱚᱱ ᱟᱹᱭᱤᱱ ᱨᱮ ᱵᱮᱱᱟᱣ ᱮᱱᱟ, ᱟᱹᱭᱤᱱ ᱨᱮ ᱥᱮᱞᱮᱫ ᱮᱱᱟ, ᱵᱳᱭ ᱯᱟᱛᱷᱟᱢ ᱨᱮ ᱥᱮᱞᱮᱫ ᱮᱱᱟ, ᱥᱚᱝᱵᱤᱫᱷᱟᱱ ᱵᱳᱭ ᱨᱮ, ᱥᱚᱨᱠᱟᱨ ᱜᱮ ᱡᱚᱛᱚ ᱥᱮᱨᱢᱟ ᱥᱤᱠᱷᱟ ᱵᱚᱨᱥᱚ ᱡᱟᱦᱟᱸ ᱵᱟᱡᱮᱴ ᱵᱮᱱᱟᱣᱟ, ᱯᱷᱟᱭᱱᱟᱱᱥᱤᱭᱟᱞ ᱤᱭᱟᱨ, ᱚᱱᱟᱨᱮ ᱠᱳᱴᱤ ᱠᱳᱴᱤ ᱫᱚ ᱵᱟᱝᱟ, ᱠᱚᱨᱳᱲ ᱠᱚᱨᱳᱲ ᱴᱟᱠᱟ, ᱚᱱᱟ 22ᱴᱤ ᱵᱷᱟᱥᱟ ᱵᱷᱟᱨᱚᱛ ᱫᱤᱥᱚᱢ ᱨᱮ ᱥᱚᱨᱠᱟᱨᱮ ᱢᱟᱱᱟᱣ ᱟᱠᱟᱫ, ᱚᱱᱟ ᱴᱟᱠᱟ ᱦᱤᱡᱩᱜ ᱠᱟᱱᱟ, ᱚᱱᱟ ᱯᱨᱚᱪᱟᱨᱚᱜᱼᱟ, ᱯᱨᱚᱥᱟᱨᱚᱜ ᱠᱟᱱᱟ, ᱚᱱᱠᱟ ᱥᱚᱥᱛᱟ ᱛᱮ ᱦᱤᱡᱩᱜ ᱠᱟᱱ ᱜᱮᱭᱟ, ᱥᱴᱮᱴ ᱜᱚᱵᱷᱚᱨᱱᱢᱮᱱᱴ ᱴᱷᱮᱱ ᱯᱷᱟᱱᱰ ᱦᱤᱡᱩᱜ ᱠᱟᱱ ᱜᱮᱭᱟ᱾ ᱥᱴᱮᱴ ᱜᱚᱵᱷᱚᱨᱱᱢᱮᱱᱴ ᱩᱲᱤᱭᱟ ᱵᱷᱟᱥᱟ ᱧᱩᱛᱩᱢ ᱛᱮ ᱢᱟᱛᱨᱚ ᱵᱷᱟᱥᱟ ᱩᱲᱤᱭᱟ ᱠᱟᱛᱮ ᱥᱟᱱᱛᱟᱲ ᱵᱷᱟᱥᱟ ᱢᱟᱛᱨᱚ ᱵᱷᱟᱥᱟ ᱨᱮᱱᱟᱜ ᱡᱟᱦᱟᱸ ᱴᱟᱠᱟ ᱦᱤᱡᱩᱜ ᱠᱟᱱᱟ, ᱚᱱᱟ ᱫᱚ ᱩᱰᱤᱭᱟᱹ ᱵᱷᱟᱥᱟ ᱨᱮᱠᱚ ᱞᱟᱜᱟᱣᱮᱭᱟ᱾ ᱟᱵᱚ ᱥᱟᱱᱟᱢ ᱜᱟᱨᱰᱤᱭᱟᱱ ᱠᱚᱵᱚ ᱦᱮᱡ ᱟᱠᱟᱱᱟ, ᱟᱭᱳ ᱵᱟᱵᱟ ᱠᱚ, ᱢᱟ ᱱᱟᱦᱟᱜ ᱟᱯᱮ ᱨᱮᱱ ᱜᱤᱫᱽᱨᱟᱹ ᱠᱩᱞᱤ ᱠᱚᱯᱮ, ᱟᱨ ᱟᱵᱚ ᱟᱵᱚ ᱛᱮᱵᱚ ᱠᱩᱞᱤᱭᱟ, ᱡᱟᱦᱟᱸ ᱨᱮ ᱜᱤᱫᱽᱨᱟᱹ ᱠᱚᱵᱚ ᱚᱞ ᱯᱟᱲᱦᱟᱣᱮᱫ ᱠᱚᱣᱟ, ᱟᱵᱚᱨᱮᱱ ᱢᱟᱛᱨᱤ ᱵᱷᱟᱥᱟ ᱩᱰᱤᱭᱟᱹ ᱜᱮᱵᱚ ᱞᱟᱹᱭᱟ, ᱠᱟᱨᱚᱱ ᱟᱵᱚ ᱩᱰᱤᱥᱟ ᱥᱴᱮᱴ ᱨᱮ ᱢᱮᱱᱟᱜ ᱵᱚᱱ ᱛᱮ ᱩᱰᱤᱭᱟᱹ ᱜᱮᱵᱚ ᱞᱟᱹᱭᱟ᱾ ᱵᱟᱝᱟ, ᱵᱷᱟᱨᱚᱛ ᱥᱚᱝᱵᱤᱫᱷᱟᱱᱮ ᱢᱮᱱᱮᱜᱼᱟ, ᱡᱚᱛᱚ ᱥᱚᱢᱟᱡᱟᱜ ᱟᱯᱟᱱ ᱟᱹᱯᱤᱱ ᱢᱟᱫᱟᱨ ᱴᱟᱝ ᱪᱮ ᱢᱟᱛᱨᱤ ᱵᱷᱟᱥᱟ ᱢᱮᱱᱟᱜᱼᱟ, ᱟᱭᱳ ᱟᱲᱟᱝ ᱢᱮᱱᱟᱜᱼᱟ, ᱟᱭᱳ ᱯᱟᱹᱨᱥᱤ ᱢᱮᱱᱟᱜᱼᱟ᱾ ᱢᱮᱱᱠᱷᱟᱱ ᱱᱤᱛᱚᱜ ᱡᱟᱦᱟᱸ ᱥᱚᱨᱠᱟᱨ ᱵᱚ ᱪᱟᱹᱞᱩ ᱟᱠᱟᱫᱼᱟ, ᱡᱟᱦᱟᱸ ᱨᱟᱡᱽᱱᱤᱛᱤ ᱯᱟᱨᱴᱤ ᱢᱮᱱᱟᱜ ᱠᱚᱣᱟ, ᱵᱷᱟᱨᱚᱛ ᱥᱚᱝᱵᱤᱫᱷᱟᱱ ᱛᱟᱲᱟᱢ ᱯᱟᱨᱚᱢ ᱠᱟᱛᱮ, ᱵᱷᱟᱨᱚᱛ ᱥᱚᱝᱵᱤᱫᱷᱟᱱ ᱚᱯᱚᱢᱟᱱ ᱠᱟᱛᱮ ᱠᱚ ᱪᱟᱹᱞᱩ ᱟᱠᱟᱱᱟ᱾ ᱱᱩᱠᱩ ᱡᱚᱛᱚ ᱯᱟᱨᱴᱤ ᱫᱮᱥᱚᱫᱨᱳᱦᱤ ᱞᱮᱠᱟ ᱠᱚ ᱠᱟᱹᱢᱤ ᱠᱟᱱᱟ᱾ ᱠᱟᱨᱚᱱ ᱢᱟᱛᱨᱤ ᱵᱷᱟᱥᱟ ᱯᱟᱲᱦᱟᱣ ᱞᱟᱹᱜᱤᱫ 350 1 ᱫᱷᱟᱨᱟ ᱞᱮᱠᱟᱛᱮ ᱢᱮᱱᱟᱜᱼᱟ ᱥᱚᱝᱵᱤᱫᱷᱟᱱ ᱨᱮ ᱚᱞ ᱛᱚᱞ ᱠᱟᱛᱮ᱾ ᱟᱨ ᱱᱚᱣᱟ ᱢᱟ ᱵᱷᱟᱨᱚᱛ ᱥᱚᱝᱵᱤᱫᱷᱟᱱ ᱨᱮᱱᱟᱜ ᱚᱥᱴᱚᱢ ᱚᱱᱩᱪᱷᱮᱫ ᱨᱮ ᱥᱮᱞᱮᱫ ᱟᱠᱟᱱᱟ᱾ ᱢᱮᱱᱠᱷᱟᱱ ᱱᱚᱣᱟ ᱨᱮᱱᱟᱜ ᱡᱩᱲᱩ ᱫᱚ ᱵᱟᱹᱱᱩᱜ ᱟᱹᱱᱤᱡ᱾ ᱢᱤᱫᱴᱟᱝ ᱜᱷᱟᱨᱚᱸᱡᱽ ᱨᱮ ᱢᱚᱬᱮ ᱠᱟᱴᱟ ᱦᱚᱯᱚᱱ ᱡᱩᱫᱤ ᱠᱚ ᱛᱟᱦᱮᱱᱟ, ᱢᱤᱫᱴᱟᱝ ᱦᱚᱯᱚᱱ ᱜᱮᱢ ᱧᱮᱞᱮᱭᱟ ᱟᱨ ᱯᱩᱱᱭᱟᱹ ᱦᱚᱯᱚᱱ ᱫᱚ ᱵᱟᱢ ᱧᱮᱞ ᱠᱚᱣᱟ᱾ ᱱᱚᱣᱟ ᱫᱚ ᱩᱱᱤ ᱡᱟᱦᱟᱸᱭ ᱜᱷᱟᱨᱚᱸᱡᱽ ᱨᱮ ᱟᱭᱳ ᱵᱟᱵᱟ ᱠᱤᱱ ᱛᱟᱦᱮᱱᱟ, ᱱᱚᱣᱟ ᱫᱷᱚᱨᱚᱢ ᱞᱮᱠᱟᱛᱮ ᱟᱹᱰᱤ ᱢᱟᱨᱟᱝ ᱠᱟᱹᱭ, ᱥᱚᱝᱵᱤᱫᱷᱟᱱ ᱞᱮᱠᱟᱛᱮ ᱟᱹᱰᱤ ᱢᱟᱨᱟᱝ ᱠᱤᱱ ᱚᱱᱱᱭᱟᱭ ᱦᱚᱴᱚ ᱠᱟᱜ ᱠᱟᱱᱟ᱾ ᱟᱫᱚ ᱱᱚᱜᱼᱚᱭ ᱱᱚᱣᱟ ᱨᱮᱱᱟᱜ ᱮᱥᱴᱤ ᱨᱤᱡᱟᱨᱵᱷ ᱞᱮᱠᱟᱛᱮ ᱵᱚ ᱵᱷᱮᱡᱟᱭᱮᱫ ᱠᱚᱜᱮᱭᱟ, ᱢᱮᱱᱠᱷᱟᱱ ᱟᱵᱚ ᱦᱟᱥᱟ ᱠᱷᱚᱱ ᱠᱚ ᱞᱟᱜᱟᱭᱮᱫ ᱵᱚᱱᱟ, ᱵᱷᱟᱥᱟ ᱠᱷᱚᱱ ᱦᱚᱸᱠᱚ ᱞᱟᱜᱟᱭᱮᱫ ᱵᱚᱱᱟ, ᱮᱴᱟᱜ ᱚᱬᱚ ᱟᱹᱫᱤᱵᱟᱹᱥᱤ ᱵᱷᱟᱥᱟ ᱛᱮ ᱟᱵᱚ ᱠᱚ ᱥᱳᱥᱚᱱᱮᱫ ᱵᱚᱱᱟ, ᱜᱚᱜᱚᱞᱮᱫ ᱵᱚᱱᱟ᱾ ᱚᱱᱟ ᱠᱷᱟᱹᱛᱤᱨ ᱱᱤᱛᱚᱜ ᱡᱩᱲᱩ ᱟᱵᱚ ᱵᱟᱵᱚ ᱧᱟᱢᱮᱜᱼᱟ, ᱡᱚᱛᱚ ᱵᱚ ᱵᱤᱥᱛᱷᱟᱯᱚᱱᱚᱜ ᱠᱟᱱᱟ᱾ ᱦᱚᱞᱟ ᱢᱟᱦᱱᱫᱮᱨ ᱜᱮ ᱵᱤᱥᱩᱭ ᱯᱟᱱᱯᱳᱥ ᱨᱮ 144 ᱥᱟᱵ ᱠᱚᱞᱮᱠᱴᱚᱨ ᱵᱤᱥᱩᱭ ᱯᱩᱞᱤᱥᱮ ᱡᱟᱹᱨᱤ ᱠᱮᱫ, ᱚᱱᱟ ᱡᱟᱦᱮᱨ ᱫᱚ ᱚᱠᱚᱭᱟᱜ ᱦᱚᱸ ᱵᱟᱝ ᱠᱟᱱᱟ᱾ ᱯᱮ ᱡᱟᱹᱛᱤ ᱦᱚᱲ ᱠᱚ ᱨᱮᱯᱮᱡ ᱠᱟᱱ ᱛᱟᱦᱮᱸᱫ, ᱥᱟᱱᱛᱟᱲ, ᱠᱩᱝᱠᱟᱹᱞ ᱟᱨ ᱯᱮᱬᱮ᱾ ᱯᱮᱬᱮ ᱠᱚ ᱢᱮᱱᱮᱜᱼᱟ, ᱟᱞᱮ ᱦᱚᱸ ᱟᱹᱰᱤ ᱫᱤᱱ ᱠᱷᱚᱱ ᱢᱟᱲᱟᱝ ᱫᱚ ᱯᱟᱪᱟ ᱯᱟᱪᱟ ᱞᱮ ᱮᱢ ᱟᱠᱟᱫᱼᱟ, ᱱᱚᱣᱟ ᱵᱷᱟᱜᱽ ᱮᱢᱟᱞᱮ ᱯᱮ᱾ ᱠᱩᱝᱠᱟᱹᱞ ᱦᱚᱸᱠᱚ ᱢᱮᱱᱮᱜᱼᱟ, ᱯᱟᱪᱟ ᱯᱟᱪᱟ ᱞᱮ ᱮᱢ ᱟᱹᱜᱩ ᱟᱠᱟᱫᱼᱟ, ᱵᱷᱟᱜᱽ ᱮᱢᱟᱞᱮ ᱯᱮ᱾ ᱛᱟᱯᱚᱨᱮ ᱚᱱᱟ ᱫᱚ ᱟᱨ ᱟᱭ ᱥᱮᱱ ᱠᱟᱛᱮ, ᱛᱚᱦᱥᱤᱞ ᱥᱮᱱ ᱠᱟᱛᱮ ᱯᱮ ᱵᱷᱟᱜᱽ ᱞᱮᱜᱼᱟ ᱠᱚ᱾ ᱱᱩᱠᱩ ᱥᱟᱱᱛᱟᱲ ᱠᱚ ᱢᱮᱱᱮᱜᱼᱟ, ᱩᱱᱟᱹᱜ ᱥᱮᱫᱟᱭ ᱠᱷᱚᱱ ᱞᱮ ᱵᱚᱸᱜᱟ ᱟᱹᱜᱩ ᱟᱠᱟᱫ, ᱱᱚᱣᱟ ᱫᱚ ᱵᱟᱞᱮ ᱮᱢᱚᱜᱼᱟ ᱵᱷᱟᱜᱽ᱾ ᱢᱮᱱᱠᱷᱟᱱ ᱱᱚᱜᱼᱚᱭ ᱡᱮ ᱨᱟᱡᱽᱱᱤᱛᱤ ᱯᱟᱣᱟᱨ, ᱵᱷᱳᱴ ᱯᱟᱣᱟᱨ, ᱥᱚᱨᱠᱟᱨ ᱫᱟᱨᱟᱛᱮ ᱚᱱᱟ ᱫᱚ ᱯᱮ ᱵᱷᱟᱜᱽ ᱞᱮᱱᱟ᱾ ᱥᱚᱨᱠᱟᱨ ᱫᱟᱨᱟᱛᱮ ᱯᱮ ᱵᱷᱟᱜᱽ ᱞᱮᱱᱠᱷᱟᱱ ᱪᱮᱫ ᱠᱚ ᱢᱮᱱᱮᱜᱼᱟ? ᱱᱩᱠᱩ ᱫᱚᱵᱚ ᱴᱟᱲᱮᱭᱟᱵᱚ ᱠᱚ ᱢᱮᱱᱮᱜᱼᱟ᱾ ᱥᱟᱱᱛᱟᱲ ᱟᱸᱫᱷᱟ ᱵᱩᱫᱷᱤ, ᱴᱟᱲᱮᱭᱟᱵᱚ᱾ ᱛᱟᱞᱟ ᱛᱮᱵᱚ ᱜᱷᱮᱨᱟᱣ ᱞᱮᱭᱟ, ᱚᱱᱟ ᱛᱟᱨ ᱛᱮ ᱡᱟᱦᱟᱸ ᱵᱚ ᱜᱷᱮᱨᱟᱣ ᱞᱮᱭᱟ ᱟᱨ ᱠᱷᱩᱱᱴᱟᱹ ᱠᱚ ᱚᱱᱟ ᱠᱚ ᱴᱟᱲᱮ ᱠᱮᱜᱼᱟ ᱠᱚ᱾ ᱤᱱᱟᱹ ᱠᱷᱟᱱ ᱜᱮ ᱱᱩᱠᱩ ᱡᱟᱦᱟᱸ ᱚᱱᱟ ᱟᱹᱛᱩ ᱨᱮᱱ ᱜᱤᱨᱟᱹᱵᱟᱹᱥᱤ ᱯᱮᱬᱮ ᱠᱩᱝᱠᱟᱹᱞ ᱩᱱᱠᱩ ᱠᱚ ᱚᱵᱷᱤᱡᱳᱜᱽ ᱠᱮᱜᱼᱟ ᱠᱚᱞᱮᱠᱴᱚᱨ ᱴᱷᱮᱱ᱾ ᱠᱚᱞᱮᱠᱴᱚᱨ ᱮ ᱚᱰᱚᱠ ᱠᱮᱜᱼᱟ ᱥᱚᱭ ᱪᱚᱨᱟᱲᱤ᱾ ᱚᱱᱟ ᱫᱚ ᱜᱚᱪᱚᱨ ᱡᱟᱲᱟ ᱠᱟᱱᱟ, ᱥᱚᱨᱵᱚᱥᱟᱫᱷᱟᱨᱚᱱᱟᱜ ᱠᱟᱱᱟ᱾ ᱡᱟᱦᱮᱨᱮᱢ ᱵᱮᱱᱟᱣ ᱠᱮᱫ ᱟᱨ ᱢᱚᱱᱫᱤᱨᱮᱢ ᱵᱮᱱᱟᱣ ᱠᱮᱫ, ᱥᱚᱨᱠᱟᱨᱮ ᱪᱟᱦᱟᱣ ᱠᱷᱟᱱ ᱰᱮᱵᱷᱞᱚᱯᱢᱮᱱᱴ ᱠᱟᱹᱢᱤ, ᱚᱱᱟ ᱫᱚᱭ ᱴᱟᱲᱮ ᱢᱮ ᱜᱮᱭᱟ᱾ ᱚᱱᱟ ᱞᱮᱠᱟᱛᱮ ᱡᱩᱫᱤ ᱟᱢ ᱯᱟᱨᱢᱤᱥᱚᱱ ᱵᱟᱢ ᱧᱟᱢ ᱠᱟᱜᱼᱟ, ᱴᱤᱠᱚᱴ ᱵᱟᱢ ᱧᱟᱢ ᱠᱟᱜᱼᱟ ᱡᱟᱦᱮᱨ ᱧᱩᱛᱩᱢ ᱛᱮ, ᱮᱱᱠᱷᱟᱱ ᱜᱚᱴᱟ ᱠᱚ ᱵᱤᱥᱛᱷᱟᱯᱚᱱ ᱮᱢᱟ᱾ ᱠᱟᱨᱚᱱ ᱟᱹᱰᱤ ᱪᱟᱞᱟᱠᱤ ᱛᱮ ᱟᱵᱚᱣᱟᱜ ᱱᱚᱜᱼᱚᱭ ᱥᱟᱨᱱᱟ ᱫᱷᱚᱨᱚᱢ ᱠᱟᱛᱷᱟ ᱵᱚ ᱢᱮᱱᱮᱫ, ᱱᱚᱣᱟ ᱡᱩᱫᱤ ᱵᱟᱭ ᱱᱚᱢᱵᱚᱨᱚᱜᱼᱟ, ᱱᱚᱣᱟ ᱡᱩᱫᱤ ᱵᱟᱭ ᱱᱚᱢᱵᱚᱨᱚᱜᱼᱟ, ᱯᱟᱨᱞᱟᱢᱮᱱᱴ ᱨᱮ ᱡᱩᱫᱤ ᱱᱚᱣᱟ ᱠᱟᱛᱷᱟ ᱵᱟᱭ ᱪᱟᱨᱪᱟᱜᱼᱟ, ᱯᱟᱨᱴᱤ ᱵᱟᱞᱟ ᱠᱚ ᱵᱟᱠᱚ ᱢᱮᱱᱟ, ᱵᱟᱠᱚ ᱫᱟᱹᱵᱤᱭᱟ, ᱟᱵᱚ ᱠᱚᱨᱚᱲ ᱠᱚᱨᱚᱲ ᱦᱚᱲ ᱵᱚ ᱨᱮᱞᱤ ᱨᱮᱦᱚᱸ, ᱱᱚᱣᱟ ᱫᱚ ᱵᱷᱳᱴ ᱨᱮᱱᱟᱜ ᱠᱟᱛᱷᱟ, ᱵᱷᱳᱴ ᱚᱠᱟ ᱥᱮᱫ ᱪᱟᱞᱟᱜᱼᱟ, ᱩᱱᱤ ᱥᱚᱨᱠᱟᱨ ᱦᱚᱸ ᱚᱱᱟᱭ ᱵᱷᱳᱴᱟ᱾ ᱠᱟᱨᱚᱱ 50 ᱞᱟᱠᱷ ᱜᱟᱱ 2011 ᱡᱚᱱᱚᱜᱚᱬᱟ ᱨᱮᱵᱚ ᱚᱞ ᱞᱮᱭᱟ, ᱢᱮᱱᱠᱷᱟᱱ ᱟᱵᱚ ᱠᱷᱚᱱ ᱠᱚᱢ ᱡᱚᱭᱱᱚ ᱠᱚ 84 ᱞᱟᱠᱷ ᱠᱚᱢ ᱦᱚᱸ ᱯᱟᱥ ᱟᱠᱟᱱᱟ᱾ ᱟᱵᱚ ᱰᱷᱮᱨ ᱵᱚ ᱚᱞ ᱟᱠᱟᱫ ᱨᱮᱦᱚᱸ ᱵᱟᱭ ᱯᱟᱥᱚᱜ ᱠᱟᱱᱟ᱾ ᱠᱟᱨᱚᱱ ᱵᱷᱳᱴ ᱨᱮᱱᱟᱜ ᱫᱟᱲᱮ, ᱵᱷᱳᱴ ᱫᱟᱲᱮ ᱡᱩᱫᱤ ᱵᱟᱝ ᱵᱚᱱ ᱴᱷᱤᱠᱟᱹᱭᱟ, ᱮᱱᱠᱷᱟᱱ ᱟᱜᱟᱢ ᱫᱤᱱ ᱨᱮ ᱟᱹᱰᱤ ᱢᱩᱥᱠᱤᱞᱟ, ᱟᱹᱰᱤ ᱧᱩᱛᱟᱹᱛᱟ᱾ ᱟᱵᱚ ᱢᱮᱱᱮᱭᱟ ᱡᱚᱛᱚᱣᱟᱜ ᱵᱚ ᱵᱟᱧᱪᱟᱣᱟ, ᱵᱷᱳᱴ ᱦᱚᱸ ᱵᱟᱵᱚ ᱟᱹᱠᱷᱨᱤᱧᱟ, ᱵᱷᱳᱴ ᱦᱚᱸ ᱵᱟᱵᱚ ᱠᱤᱨᱤᱧᱟ, ᱢᱮᱱᱠᱷᱟᱱ ᱱᱚᱣᱟ ᱢᱮᱱ ᱠᱟᱛᱮ ᱡᱩᱫᱤ ᱟᱵᱚ ᱵᱟᱵᱚ ᱛᱤᱸᱜᱩᱱᱟ, ᱦᱚᱲ ᱠᱚ ᱵᱷᱤᱲᱠᱟᱹᱣᱮᱫ ᱠᱚᱣᱟ᱾ ᱛᱤᱥ ᱮᱱᱟᱝ ᱵᱚ ᱡᱩᱢᱤᱫ ᱞᱮᱱᱠᱷᱟᱱ ᱟᱵᱚ ᱛᱤᱸᱜᱩᱱᱟ᱾ ᱫᱟᱲᱮ ᱫᱚ ᱢᱟᱨᱟᱝ ᱡᱤᱱᱤᱥ ᱫᱚ ᱵᱟᱝ ᱠᱟᱱᱟ᱾ ᱛᱤᱸᱜᱩᱱ ᱟᱢ ᱵᱷᱟᱨᱚᱛ ᱨᱮ ᱱᱟᱜᱚᱨᱤᱠ ᱠᱟᱱᱟᱢ, ᱣᱟᱨᱰ ᱢᱮᱢᱵᱟᱨ ᱨᱮ ᱛᱤᱸᱜᱩᱱ ᱢᱮ, 20 ᱢᱮᱢᱵᱟᱨ ᱨᱮ ᱛᱤᱸᱜᱩᱱ ᱢᱮ, ᱥᱚᱨᱯᱚᱧᱪ ᱨᱮ, ᱡᱤᱞᱟ ᱯᱚᱨᱤᱥᱚᱫ ᱛᱤᱸᱜᱩᱱ ᱢᱮ, ᱮᱢᱯᱤ ᱦᱚᱸ ᱛᱤᱸᱜᱩᱱ ᱢᱮ, ᱮᱢᱮᱞᱮ ᱦᱚᱸ ᱛᱤᱸᱜᱩᱱ ᱢᱮ, ᱟᱢᱟᱜ ᱠᱟᱛᱷᱟ ᱚᱠᱚᱭ ᱞᱟᱹᱭ? ᱟᱫᱚ ᱱᱚᱣᱟ ᱠᱚᱫᱚ ᱟᱹᱰᱤ ᱢᱟᱨᱟᱝ ᱠᱟᱛᱷᱟ ᱠᱟᱱᱟ᱾ ᱢᱮᱱᱠᱷᱟᱱ ᱛᱮᱦᱮᱧ ᱱᱚᱰᱮ ᱡᱚᱛᱚ ᱦᱚᱲᱟᱜ ᱥᱚᱦᱢᱚᱛ ᱮᱢ ᱫᱚᱨᱠᱟᱨ, ᱡᱮᱦᱮᱛᱩ ᱵᱷᱟᱨᱚᱛ ᱥᱚᱝᱵᱤᱫᱷᱟᱱ ᱯᱷᱟᱱᱰᱟᱢᱮᱱᱴᱟᱞ ᱨᱟᱭᱤᱴ ᱮᱢᱟ ᱠᱟᱱᱟ, ᱢᱚᱣᱞᱤᱠ ᱚᱫᱷᱤᱠᱟᱨ ᱮᱢᱟ ᱠᱟᱱᱟ, ᱡᱚᱛᱚ ᱦᱚᱲ ᱜᱮ ᱢᱚᱛᱟᱢᱚᱛ ᱮᱢ ᱫᱚᱨᱠᱟᱨ ᱠᱟᱱᱟ᱾ ᱯᱟᱨᱴᱤ ᱵᱮᱱᱟᱣ ᱞᱮᱠᱷᱟᱱ ᱟᱹᱰᱤ ᱪᱚᱨᱚᱠᱚᱜᱼᱟ, ᱟᱨ ᱟᱯᱮ ᱠᱚᱣᱟᱜ ᱢᱚᱛᱟᱢᱚᱛ ᱤᱫᱤ ᱫᱚᱨᱠᱟᱨ᱾ ᱫᱚᱦᱲᱟ ᱵᱚ ᱞᱮᱱᱠᱷᱟᱱ ᱫᱚ ᱤᱧᱟᱹᱜ ᱠᱟᱛᱷᱟ ᱪᱮ ᱟᱡ ᱡᱟᱦᱟᱸᱭ ᱚᱨᱜᱟᱱᱟᱭᱤᱡᱽ ᱮᱫᱟ ᱩᱱᱤ ᱠᱟᱛᱷᱟ ᱛᱮ ᱟᱞᱚ ᱪᱟᱞᱟᱜ ᱢᱟ᱾ ᱟᱵᱚ ᱢᱤᱫ ᱵᱤᱵᱮᱠ ᱨᱮ ᱵᱤᱪᱟᱹᱨ ᱢᱟ, ᱥᱟᱹᱨᱤ ᱪᱮ ᱠᱷᱟᱹᱞᱤ᱾ ᱪᱮᱫᱟᱜ ᱞᱮ ᱪᱟᱯᱚᱭ ᱡᱩᱲᱩ ᱟᱠᱟᱱᱟ? 2003 ᱢᱚᱥᱟ ᱨᱮ ᱯᱟᱹᱨᱥᱤ ᱞᱟᱴᱷᱟ ᱟᱠᱟᱱᱟ, ᱢᱮᱱᱠᱷᱟᱱ ᱱᱤᱛᱚᱜ ᱦᱚᱸ ᱟᱵᱚᱣᱟᱜ ᱢᱟᱛᱨᱤᱵᱷᱟᱥᱟ ᱫᱚ ᱩᱲᱤᱭᱟᱹ ᱜᱮᱠᱚ ᱚᱞᱮᱫ ᱵᱚᱱᱟ, ᱫᱷᱚᱨᱚᱢ ᱦᱚᱸ ᱦᱤᱱᱫᱩ ᱜᱮᱠᱚ ᱚᱞᱮᱫ ᱵᱚᱱᱟ᱾ ᱮᱱᱠᱷᱟᱱ ᱱᱚᱣᱟ ᱥᱟᱱᱟᱢ ᱜᱟᱨᱰᱤᱭᱟᱱ ᱠᱚ ᱪᱮᱫᱟᱜ ᱵᱟᱵᱚ ᱢᱮᱱᱮᱜᱼᱟ? ᱥᱠᱩᱞ ᱨᱮ ᱛᱟᱯᱮ SMC committee ᱢᱮᱱᱟᱜᱼᱟ, ᱥᱠᱩᱞ ᱠᱚᱢᱤᱴᱤ ᱢᱮᱱᱟᱜᱼᱟ᱾ ᱯᱳᱭᱞᱳ ᱨᱮᱞᱤᱧ ᱢᱮᱱ ᱠᱮᱭᱟ, ᱯᱨᱚᱛᱷᱚᱢ ᱨᱮᱞᱤᱧ ᱢᱮᱱ ᱠᱮᱭᱟ, ᱟᱹᱛᱩ ᱨᱮᱜᱮ ᱟᱹᱰᱤ ᱢᱟᱨᱟᱝ ᱫᱟᱲᱮ ᱢᱮᱱᱟᱜᱼᱟ᱾ ᱥᱠᱩᱞ ᱠᱚᱢᱤᱴᱤ ᱢᱮᱱᱟᱜᱼᱟ, ᱢᱮᱱᱠᱷᱟᱱ ᱥᱠᱩᱞ ᱠᱚᱢᱤᱴᱤ ᱨᱮ ᱪᱮᱫ ᱦᱚᱸ ᱵᱟᱝ ᱢᱮᱱᱟᱜᱼᱟ᱾ ᱥᱠᱩᱞ ᱠᱚᱢᱤᱴᱤ ᱡᱟᱦᱟᱸᱭ ᱯᱟᱥᱟ, ᱚᱱᱟᱜᱮ ᱥᱚᱨᱠᱟᱨᱮ ᱵᱟᱛᱟᱣᱟ, ᱟᱨ ᱵᱟᱠᱷᱟᱱ ᱚᱱᱟ ᱥᱠᱩᱞ ᱵᱚᱱᱫᱚᱜᱼᱟ᱾ ᱠᱚᱢᱤᱴᱤ ᱨᱮ ᱡᱩᱫᱤ ᱵᱟᱭ ᱯᱟᱥᱟ, ᱰᱨᱮᱥ ᱦᱚᱸ ᱵᱟᱭ ᱧᱟᱢᱟ ᱜᱤᱫᱽᱨᱟᱹ, ᱵᱳᱭ ᱦᱚᱸ ᱵᱟᱭ ᱦᱤᱡᱩᱜᱼᱟ, ᱢᱤᱰ ᱰᱮ ᱢᱤᱞ ᱦᱚᱸ ᱵᱟᱭ ᱧᱟᱢᱟ, ᱡᱚᱢ ᱧᱩ ᱫᱚᱨᱢᱟ ᱯᱷᱚᱨᱢᱟ ᱪᱮᱫ ᱦᱚᱸ ᱵᱟᱭ ᱦᱤᱡᱩᱜᱼᱟ᱾ ᱯᱨᱚᱛᱮᱠ ᱢᱟᱥᱚ ᱡᱚᱛᱚ ᱢᱟᱦᱟ ᱨᱮᱡᱩᱞᱮᱥᱚᱱ ᱯᱟᱥᱚᱜ ᱠᱟᱱᱟ᱾ ᱱᱚᱜᱼᱚᱭ ᱱᱚᱝᱠᱟ ᱠᱟᱛᱷᱟ, ᱱᱚᱜᱼᱚ ᱱᱚᱝᱠᱟ ᱵᱤᱪᱟᱹᱨ, ᱟᱹᱰᱤᱜᱟᱱ ᱠᱟᱛᱷᱟ ᱢᱮᱱᱟᱜᱼᱟ, ᱢᱮᱱᱠᱷᱟᱱ ᱡᱟᱹᱥᱛᱤ ᱵᱟᱝ ᱢᱮᱱ ᱠᱟᱛᱮ ᱛᱤᱱᱟᱹᱜ ᱜᱟᱱ ᱡᱤᱱᱤᱥ ᱳᱰᱤᱥᱟ ᱥᱚᱨᱠᱟᱨ ᱪᱮᱫ ᱞᱮᱠᱟ ᱛᱤᱱᱟᱹᱜ ᱴᱟᱠᱟᱭ ᱞᱩᱴᱯᱟᱴ ᱟᱠᱟᱫ ᱥᱟᱱᱛᱟᱲ ᱯᱟᱹᱨᱥᱤ ᱚᱞᱪᱤᱠᱤ ᱤᱫᱤ ᱠᱟᱛᱮ ᱢᱤᱫ ᱯᱚᱛᱚᱵ ᱞᱤᱧ ᱵᱮᱱᱟᱣ ᱟᱠᱟᱫᱼᱟ᱾ ᱚᱱᱟ ᱫᱚ ᱦᱩᱭᱩᱜ ᱠᱟᱱᱟ ᱥᱚᱨᱠᱟᱨᱤ ᱟᱥᱲᱟ ᱨᱮ ᱠᱟᱜᱚᱡᱽ ᱠᱚᱞᱚᱢ ᱛᱮ ᱥᱟᱱᱛᱟᱲᱤ ᱥᱮᱪᱮᱫ᱾ ᱟᱫᱚ ᱚᱱᱟ ᱫᱚ ᱰᱚᱠᱩᱢᱮᱱᱴᱟᱨᱤ ᱠᱟᱱᱟ᱾ ᱡᱟᱦᱟᱸᱭ ᱠᱚ ᱨᱟᱡᱽᱱᱤᱛᱤᱭᱟᱯᱮ, ᱡᱟᱦᱟᱸᱭ ᱠᱚ ᱫᱚᱞ ᱵᱚ ᱵᱮᱱᱟᱣᱟ, ᱚᱱᱟ ᱵᱳᱭ ᱯᱟᱲᱦᱟᱣ ᱞᱮᱱᱠᱷᱟᱱ, ᱵᱤᱨᱳᱫᱷᱤ ᱯᱟᱨᱴᱤ ᱠᱚ ᱧᱟᱢ ᱞᱮᱠᱷᱟᱱ ᱟᱹᱰᱤ ᱠᱚ ᱠᱩᱥᱤᱭᱟᱜᱼᱟ᱾ ᱟᱹᱰᱤ ᱢᱟᱨᱟᱝ ᱢᱟᱨᱟᱝ ᱤᱥᱩ ᱚᱸᱰᱮ ᱚᱞ ᱟᱠᱟᱱᱟ᱾ ᱡᱟᱦᱟᱸ ᱛᱤᱱᱟᱹᱜ ᱳᱰᱤᱥᱟ ᱥᱚᱨᱠᱟᱨ ᱴᱷᱮᱱ ᱢᱮᱢᱳᱨᱮᱱᱰᱟᱢ ᱮᱢ ᱟᱠᱟᱱᱟ, ᱜᱚᱵᱷᱚᱨᱱᱚᱨ ᱴᱷᱮᱱ ᱡᱟᱦᱟᱸ ᱪᱤᱴᱷᱤ ᱦᱮᱡ ᱟᱠᱟᱱᱟ, ᱟᱨ ᱡᱟᱦᱟᱸ ᱯᱚᱨᱤᱠᱠᱷᱟ ᱨᱮ ᱞᱟᱪᱷᱟ ᱠᱚ ᱧᱮᱞᱚᱜ ᱠᱟᱱᱟ, ᱡᱚᱛᱚ ᱚᱱᱟ ᱵᱳᱭ ᱨᱮ ᱰᱚᱠᱩᱢᱮᱱᱴᱟᱨᱤ ᱞᱮᱠᱟ ᱵᱮᱱᱟᱣ ᱟᱠᱟᱱᱟ᱾ ᱱᱤᱝᱠᱟᱱ ᱦᱚᱲ ᱫᱚ ᱵᱟᱭ ᱥᱟᱦᱟᱥᱟ, ᱠᱮᱥ ᱟᱢᱟ ᱠᱚ᱾ ᱠᱮᱥ ᱞᱮᱱᱠᱷᱟᱱ ᱚᱱᱟ ᱦᱟᱭ ᱠᱳᱨᱴ ᱨᱮ ᱵᱤᱪᱟᱹᱨᱚᱜᱼᱟ, ᱥᱩᱯᱨᱤᱢ ᱠᱳᱨᱴ ᱨᱮ᱾ ᱥᱟᱹᱨᱤᱭᱟᱜ ᱚᱞᱟ, ᱥᱚᱝᱵᱤᱫᱷᱟᱱ ᱞᱮᱠᱟᱛᱮ ᱚᱞ ᱢᱮ, ᱥᱚᱨᱠᱟᱨᱟᱜ ᱪᱤᱴᱷᱤ ᱛᱮ ᱚᱞ ᱢᱮ, ᱥᱟᱱᱟᱢ ᱞᱮᱠᱟᱱᱟᱜ ᱯᱩᱛᱷᱤ ᱯᱟᱛᱷᱟᱢ ᱛᱮ ᱫᱚ ᱥᱩᱪᱚᱱᱟ ᱟᱫᱷᱟᱨ ᱛᱮ, RTI Aadhaar ᱛᱮ ᱚᱞ ᱛᱮ ᱚᱱᱟ ᱢᱤᱫᱴᱟᱝ ᱵᱳᱭ ᱵᱮᱱᱟᱣ ᱟᱠᱟᱱᱟ᱾ ᱟᱨ ᱱᱚᱜᱼᱚᱭ ᱡᱮ ᱟᱵᱚ ᱛᱟᱞᱟᱨᱮ ᱮᱲᱮ ᱮᱯᱲᱮ ᱦᱩᱭᱩᱜ ᱠᱟᱱᱟ, ᱦᱟᱴᱟᱜ ᱦᱟᱴᱟᱜ ᱢᱟᱨᱟᱝ ᱢᱟᱨᱟᱝ ᱥᱟᱴᱤ ᱠᱚ ᱵᱮᱱᱟᱣᱮᱫᱼᱟ, ᱟᱥᱮᱠ ᱟᱥᱮᱠᱟ, ᱥᱟᱱᱛᱟᱲ ᱮᱠᱟᱰᱮᱢᱤ, ᱥᱟᱨᱱᱟ ᱴᱨᱟᱥᱴ, ᱱᱚᱜᱼᱚᱭ ᱡᱮ ᱟᱵᱚ ᱥᱚᱢᱟᱡᱽ ᱵᱚ ᱮᱲᱮ ᱠᱟᱱᱟ, ᱢᱟᱨᱟᱝ ᱢᱟᱨᱟᱝ ᱥᱟᱨᱴᱤᱯᱷᱤᱠᱮᱴ ᱵᱚ ᱜᱤᱫᱽᱨᱟᱹ ᱵᱚ ᱮᱢᱟ ᱠᱚ ᱠᱟᱱᱟ, ᱢᱮᱱᱠᱷᱟᱱ ᱱᱤᱛᱚᱜ ᱫᱷᱟᱹᱨᱤᱡ ᱱᱚᱣᱟ ᱵᱳᱨᱰ, ᱱᱚᱣᱟ ᱥᱟᱨᱴᱤᱯᱷᱤᱠᱮᱴ ᱵᱟᱭ ᱢᱟᱱᱱᱚᱛᱟ ᱟᱠᱟᱱᱟ᱾ ᱟᱵᱚ ᱪᱮᱛᱟᱱ ᱨᱮ ᱟᱹᱰᱤ ᱢᱟᱨᱟᱝ ᱮᱯᱮᱲᱮ ᱪᱟᱞᱟᱜ ᱠᱟᱱᱟ᱾ ᱚᱱᱟ ᱯᱩᱛᱷᱤ ᱨᱮᱞᱤᱧ ᱚᱞ ᱟᱠᱟᱫ, ᱥᱟᱱᱟᱢ ᱟᱹᱭᱩᱨᱤᱭᱟᱹ ᱜᱚᱢᱠᱮ ᱠᱚ, ᱟᱥᱮᱠᱟ, ᱥᱟᱱᱛᱟᱲᱤ ᱮᱠᱟᱰᱮᱢᱤ, ᱥᱟᱨᱱᱟ ᱴᱨᱟᱥᱴ, ᱟᱯᱮ ᱤᱢᱤᱰᱤᱭᱮᱴ ᱟᱹᱰᱤ ᱞᱚᱜᱚᱱ ᱟᱯᱮᱭᱟᱜ ᱥᱚᱝᱥᱛᱷᱟ ᱥᱚᱨᱠᱟᱨᱤ ᱞᱮᱠᱟᱛᱮ ᱨᱮᱠᱚᱜᱱᱟᱭᱤᱡᱽ ᱯᱮ, ᱟᱨ ᱵᱟᱝᱠᱷᱟᱱ ᱥᱟᱱᱛᱟᱲᱤ ᱵᱷᱟᱥᱟ ᱯᱨᱚᱪᱟᱨ ᱧᱩᱛᱩᱢ ᱛᱮ, ᱥᱟᱱᱛᱟᱲᱤ ᱥᱟᱶᱦᱮᱫ ᱧᱩᱛᱩᱢ ᱛᱮ, ᱥᱟᱱᱛᱟᱲᱤ ᱯᱟᱹᱨᱥᱤ ᱩᱛᱱᱟᱹᱣ ᱧᱩᱛᱩᱢ ᱛᱮ ᱥᱚᱢᱟᱡᱽ ᱯᱮ ᱮᱲᱮ ᱠᱟᱱᱟ, ᱫᱷᱳᱠᱟ ᱵᱟᱹᱡᱤᱭᱟ ᱯᱮ᱾ ᱟᱫᱚ ᱢᱟ, ᱥᱚᱨᱠᱟᱨᱟᱜ ᱟᱹᱭᱤᱱ ᱠᱟᱹᱱᱩᱱ ᱢᱮᱱᱟᱜᱼᱟ, ᱥᱤᱥᱩ ᱢᱚᱱᱫᱤᱨ ᱡᱚᱛᱚ ᱟᱠᱚᱣᱟᱜ ᱥᱤᱠᱠᱷᱟ ᱥᱚᱢᱤᱛᱤ ᱛᱟᱠᱚ ᱢᱮᱱᱟᱜᱼᱟ, ᱥᱮᱱᱴᱨᱟᱞ ᱜᱚᱨᱢᱮᱱᱴ, ᱥᱴᱮᱴ ᱜᱚᱨᱢᱮᱱᱴ ᱨᱮᱠᱚᱜᱱᱟᱭᱤᱡᱽ ᱢᱮᱱᱟᱜᱼᱟ᱾ ᱢᱮᱱᱠᱷᱟᱱ ᱟᱵᱚ ᱫᱚ ᱢᱮᱱᱟ ᱵᱟᱵᱚ ᱨᱮᱠᱚᱜᱱᱟᱭᱤᱡᱟ, ᱵᱟᱵᱚᱱ ᱨᱮᱠᱚᱜᱱᱟᱭᱤᱡᱟ ᱫᱚ ᱱᱤᱛᱚᱜ ᱥᱚᱨᱠᱟᱨᱤ ᱵᱷᱟᱥᱟ ᱞᱮᱠᱟᱛᱮ ᱡᱟᱦᱟᱸ ᱥᱤᱠᱨᱤᱛᱤ ᱟᱠᱟᱱᱟ, ᱵᱟᱢ ᱨᱮᱠᱚᱜᱱᱟᱭᱤᱡᱟ ᱢᱟᱱᱮ ᱡᱟᱦᱟᱸ ᱚᱱᱩᱥᱴᱷᱟᱱᱮᱢ ᱪᱟᱹᱞᱩ ᱟᱠᱟᱫ, ᱟᱢ ᱦᱚᱸ ᱫᱮᱥᱚᱫᱨᱳᱦᱤ ᱞᱮᱠᱟᱜᱮᱢ ᱠᱟᱹᱢᱤ ᱠᱟᱱᱟ᱾ ᱠᱟᱨᱚᱱ ᱦᱚᱲᱮᱢ ᱮᱲᱮᱭᱮᱫ ᱠᱚᱣᱟ, ᱟᱫᱚᱢ ᱞᱟᱹᱭᱟ ᱦᱟᱺᱰᱤᱧ ᱮᱢ ᱟᱠᱟᱫ, ᱦᱟᱺᱰᱤᱧ, ᱵᱟᱝᱟ, ᱱᱚᱣᱟ ᱥᱤᱥᱴᱮᱢᱮᱴᱤᱠ ᱢᱮᱱᱟᱜᱼᱟ᱾ ᱥᱚᱨᱠᱟᱨ ᱢᱟᱱᱟᱣ ᱵᱟᱛᱟᱣ ᱞᱟᱹᱜᱤᱫ ᱠᱤᱪᱷᱤ ᱫᱟᱲᱥᱩᱛᱤ ᱞᱤᱧ ᱞᱟᱹᱭᱟ ᱟᱨ ᱤᱧ ᱵᱚᱫᱷᱟ ᱟᱹᱞᱤᱧᱟᱜ ᱠᱟᱛᱷᱟ᱾ ᱢᱟᱲᱟᱝ ᱫᱚ ᱠᱚᱢᱤᱴᱤ, ᱥᱤᱞᱟᱵᱚᱥ ᱠᱚᱢᱤᱴᱤ ᱵᱮᱱᱟᱣ ᱦᱩᱭᱩᱜᱼᱟ 10-15 ᱡᱚᱱ, ᱢᱮᱱᱠᱷᱟᱱ ᱩᱱᱠᱩ ᱦᱚᱸ ᱥᱤᱴᱤ ᱵᱤᱰᱤ ᱦᱚᱲ ᱠᱚ ᱛᱟᱦᱮᱱᱟ᱾ ᱢᱤᱫ ᱫᱚ ᱡᱟᱦᱟᱸ ᱛᱤᱱᱟᱹᱜ ᱜᱮᱭᱟᱱᱤ ᱜᱮ ᱡᱩᱫᱤ ᱟᱢᱟᱜ ᱥᱟᱨᱴᱤᱯᱷᱤᱠᱮᱴ ᱵᱟᱭ ᱛᱟᱦᱮᱱᱟ, ᱚᱱᱟ ᱥᱤᱞᱟᱵᱚᱥ ᱵᱟᱭ ᱵᱷᱮᱞᱤᱰᱚᱜᱼᱟ᱾ ᱟᱫᱚ ᱚᱱᱟ ᱦᱩᱭᱱᱟ, ᱚᱱᱟ ᱥᱤᱞᱟᱵᱚᱥ ᱥᱚᱨᱠᱟᱨ ᱡᱩᱫᱤ ᱮᱯᱨᱩᱵᱷ ᱠᱮᱜᱼᱟᱭ, ᱛᱚᱵᱮ ᱮᱱᱟᱝ ᱥᱟᱱᱛᱟᱲ ᱢᱤᱰᱤᱭᱟᱢ ᱥᱠᱩᱞ ᱯᱨᱟᱭᱵᱷᱮᱴ ᱛᱮᱢ ᱠᱷᱩᱞᱟᱹᱣ ᱫᱟᱲᱮᱭᱟᱜᱼᱟ᱾ ᱟᱨ ᱵᱟᱝᱠᱷᱟᱱ ᱥᱟᱱᱛᱟᱲ ᱢᱤᱰᱤᱭᱟᱢ ᱯᱚᱱᱰᱤᱛ ᱨᱚᱜᱷᱩᱱᱟᱛᱷ ᱢᱩᱨᱢᱩ ᱧᱩᱛᱩᱢ ᱛᱮ ᱥᱟᱱᱛᱟᱲ ᱢᱚᱰᱮᱞ ᱥᱠᱩᱞ ᱵᱮᱱᱟᱣ ᱜᱚᱫ ᱠᱟᱜᱼᱟ ᱪᱤᱨᱤᱜᱚᱲᱟ ᱨᱮ ᱦᱟᱸᱰᱮ, ᱚᱱᱟ ᱫᱚ ᱟᱹᱰᱤ ᱢᱟᱨᱟᱝ ᱫᱷᱳᱠᱟ ᱵᱟᱡᱽ ᱦᱩᱭᱩᱜᱼᱟ᱾ ᱤᱧ ᱜᱮ ᱥᱚᱛᱚᱱᱛᱨᱚ ᱦᱮᱰ ᱢᱟᱥᱴᱟᱨ ᱠᱟᱹᱱᱟᱹᱧ ᱚᱱᱟ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲ ᱢᱚᱱᱰᱚᱞ ᱥᱠᱩᱞ ᱨᱤᱱᱤᱡ, ᱪᱤᱛᱨᱚᱲᱟ, ᱢᱩᱨᱩᱰᱟ ᱵᱞᱚᱠ, ᱢᱚᱭᱩᱨᱵᱷᱚᱸᱡᱽ ᱨᱮ ᱵᱮᱱᱟᱣ ᱟᱠᱟᱫ᱾ ᱚᱱᱞᱟᱭᱤᱱ ᱠᱮᱜᱼᱟ ᱞᱮ ᱡᱮᱛᱮ ᱵᱮᱲᱮ, ᱱᱚᱰᱮᱭᱟᱜ ᱢᱤᱰᱤᱭᱟᱢ ᱚᱯᱷ ᱤᱱᱥᱴᱨᱟᱠᱥᱚᱱ ᱫᱚ ᱤᱝᱞᱤᱥ ᱛᱮᱞᱮ NOC ᱠᱮᱜᱼᱟ, ᱛᱤ ᱞᱮ ᱛᱷᱟᱭᱚ ᱜᱚᱫ ᱠᱮᱜᱼᱟ, ᱥᱟᱱᱛᱟᱲᱤ ᱪᱟᱹᱞᱩ ᱫᱚᱵᱚ ᱪᱟᱹᱞᱩ ᱵᱚ ᱜᱟᱱ ᱠᱮᱭᱟ᱾ ᱤᱧᱤᱧ ᱩᱭᱦᱟᱹᱨ ᱵᱟᱲᱟ ᱠᱮᱭᱟ, ᱰᱚᱠᱩᱢᱮᱱᱴᱟᱨᱤ ᱠᱟᱱᱟ ᱱᱚᱣᱟ ᱢᱟ, ᱫᱷᱤᱱᱟᱹᱝ ᱚᱠᱚᱭ ᱡᱟᱱᱟᱢ ᱪᱤᱞᱤ ᱚᱰᱚᱠᱚᱜᱼᱟᱭ, ᱱᱚᱣᱟ ᱜᱮᱞᱮᱡ ᱜᱮᱞᱮᱡ ᱛᱮ ᱜᱮᱞᱮᱡ ᱛᱟᱹᱨ ᱞᱮᱠᱷᱟᱱ ᱟᱹᱰᱤ ᱢᱟᱨᱟᱝ ᱡᱷᱟᱢᱮᱞᱟ ᱨᱮᱢ ᱧᱩᱨᱩᱜᱼᱟ᱾ ᱟᱫᱚ ᱥᱟᱹᱨᱤ ᱠᱟᱛᱷᱟ ᱠᱷᱚᱸᱫᱽᱨᱚ ᱞᱮᱱᱠᱷᱟᱱ ᱥᱚᱨᱠᱟᱨᱟᱜ ᱫᱷᱟᱹᱲ ᱥᱩᱛᱨᱚᱢ ᱧᱟᱢᱟ᱾ ᱟᱫᱚ ᱚᱱᱟ ᱯᱚᱫ ᱠᱚᱫᱚᱞᱤᱧ ᱥᱴᱚᱯ ᱟᱠᱟᱫ ᱦᱮᱰᱢᱟᱥᱴᱟᱨ ᱠᱷᱚᱱ ᱫᱚ, ᱟᱨ ᱚᱱᱞᱟᱭᱤᱱ ᱨᱮᱠᱚ ᱫᱚᱦᱚ ᱟᱠᱟᱫᱤᱧ ᱜᱮᱭᱟ ᱯᱟᱞᱮ᱾ ᱰᱤᱳ ᱠᱚ ᱥᱚᱨᱠᱟᱨ ᱠᱚᱧ ᱞᱟᱹᱭ ᱟᱠᱟᱫ ᱠᱚᱣᱟ, ᱤᱧ ᱫᱚ ᱤᱱᱟᱹ ᱦᱤᱞᱳᱜ ᱠᱷᱚᱱᱤᱧ ᱥᱴᱚᱯ ᱟᱠᱟᱫ, ᱤᱧ ᱯᱮ ᱠᱷᱚᱡᱤᱧᱟ᱾ ᱱᱩᱭ ᱢᱟᱫᱽᱫᱷᱚᱢ ᱛᱮᱜᱮ ᱱᱚᱣᱟ ᱫᱚ ᱮᱱᱳᱥᱤ ᱮᱱᱟ ᱟᱨ ᱜᱤᱫᱽᱨᱟᱹᱭ ᱵᱮᱠᱟᱨ ᱠᱮᱫ ᱠᱚᱣᱟ᱾ ᱚᱸᱰᱮ ᱠᱷᱚᱱ ᱫᱚ ᱦᱚᱨ ᱰᱟᱦᱟᱨ ᱫᱚ ᱟᱹᱞᱤᱧ ᱫᱚᱞᱤᱧ ᱥᱚᱡᱷᱮ ᱴᱷᱤᱠ ᱟᱠᱟᱫ᱾ ᱥᱯᱤᱰ ᱯᱳᱥᱴ ᱛᱮ ᱥᱚᱨᱠᱟᱨ ᱞᱤᱧ ᱮᱢ ᱟᱠᱟᱫᱮᱭᱟ, ᱰᱤᱳ ᱠᱚ ᱠᱚᱞᱮᱠᱴᱚᱨ ᱠᱚ ᱪᱤᱴᱷᱤ ᱞᱤᱧ ᱮᱢ ᱟᱠᱟᱫ ᱠᱚᱣᱟ᱾ ᱠᱟᱨᱚᱱ ᱦᱚᱲ ᱮᱯᱲᱮ ᱠᱟᱛᱮ ᱱᱤᱛᱚᱜ ᱞᱟᱵᱷ ᱵᱟᱹᱱᱩᱜ ᱟᱹᱱᱤᱡ᱾ ᱠᱟᱨᱚᱱ ᱤᱧ ᱫᱚ ᱥᱚᱨᱠᱟᱨᱟᱜ ᱵᱷᱟᱥᱟ ᱠᱟᱱᱟ ᱛᱟᱹᱱᱤᱡ, ᱥᱟᱱᱛᱟᱲᱤ ᱵᱷᱟᱥᱟ ᱚᱞ ᱪᱤᱠᱤ ᱫᱚ ᱥᱚᱝᱵᱤᱫᱷᱟᱱ ᱵᱷᱟᱥᱟ ᱠᱟᱱᱟ, ᱥᱚᱝᱵᱤᱫᱷᱟᱱ ᱵᱤᱨᱳᱫᱷ ᱛᱮ ᱵᱟᱹᱧ ᱠᱟᱹᱢᱤ ᱫᱟᱲᱮᱭᱟᱜᱼᱟ, ᱫᱮᱥᱚᱫᱨᱳᱦᱤ ᱞᱮᱠᱟᱛᱮ ᱵᱟᱹᱧ ᱠᱟᱹᱢᱤ ᱫᱟᱲᱮᱭᱟᱜᱼᱟ, ᱤᱧ ᱨᱮᱱ ᱥᱚᱢᱟᱡᱽ ᱥᱟᱶᱛᱟ ᱦᱚᱲ ᱵᱟᱹᱧ ᱮᱲᱮ ᱫᱟᱲᱮᱭᱟᱠᱚᱣᱟ᱾ ᱟᱫᱚ ᱱᱤᱱᱟᱹᱜ ᱢᱮᱱ ᱠᱟᱛᱮ ᱜᱮ ᱟᱹᱰᱤ ᱜᱟᱱ ᱠᱟᱛᱷᱟ ᱢᱟ ᱢᱮᱱᱟᱜ ᱜᱮᱭᱟ, ᱠᱤᱪᱷᱩ ᱰᱚᱠᱩᱢᱮᱱᱴᱟᱨᱤ ᱯᱩᱭᱥᱟᱹ ᱚᱱᱟ 100 ᱜᱟᱱ ᱯᱟᱲᱟᱜᱼᱟ, ᱵᱳᱭ ᱞᱤᱧ ᱪᱷᱟᱯᱟ ᱟᱠᱟᱫᱼᱟ, ᱡᱟᱦᱟᱸᱭ ᱠᱚᱣᱟᱜ ᱯᱩᱭᱥᱟᱹ ᱢᱮᱱᱟᱜ ᱠᱷᱟᱱ ᱯᱮ ᱤᱫᱤᱭᱟ᱾ ᱟᱨ ᱪᱮᱫ ᱫᱤᱥ ᱦᱩᱫᱤᱥ ᱠᱚ ᱢᱮᱱᱟᱜᱼᱟ, ᱡᱟᱦᱟᱱᱟᱜ ᱜᱮ, ᱡᱟᱦᱟᱸᱭ ᱠᱚ ᱮᱴᱠᱮᱴᱚᱬᱮᱭᱮᱫ ᱯᱮᱭᱟ, ᱤᱧ 30ᱴᱤ ᱡᱤᱞᱟᱹ ᱨᱮ ᱤᱧᱟᱹᱜ ᱧᱩᱛᱩᱢ ᱢᱮᱱᱟᱜᱼᱟ, ᱡᱚᱛᱚ ᱡᱤᱞᱟᱹ ᱯᱟᱲᱟ ᱴᱷᱮᱱ ᱥᱩᱪᱚᱱᱟ ᱛᱤᱧ ᱠᱚᱞ ᱞᱮᱫᱮᱭᱟ, ᱥᱚᱨᱠᱟᱨ ᱡᱚᱛᱚ ᱡᱤᱞᱟᱹ ᱯᱟᱲᱟ ᱡᱚᱛᱚ ᱰᱤᱳ ᱴᱷᱮᱱ ᱪᱤᱴᱷᱤ ᱮᱢ ᱠᱮᱜᱼᱟᱭ, ᱱᱩᱭ ᱮᱢᱟᱭ ᱯᱮ᱾ ᱚᱠᱟ ᱟᱫᱷᱟᱨ ᱛᱮ ᱥᱠᱩᱞ ᱯᱮ ᱵᱚᱱᱫ ᱠᱮᱜᱼᱟ ᱠᱚᱨᱳᱱᱟ ᱴᱟᱭᱤᱢ ᱨᱮ 2020 ᱨᱮ? 10ᱴᱤ ᱜᱤᱫᱽᱨᱟᱹ ᱠᱷᱟᱱ ᱥᱠᱩᱞ ᱞᱮ ᱵᱚᱱᱫᱟ, 15ᱴᱤ ᱜᱤᱫᱽᱨᱟᱹ ᱥᱠᱩᱞ ᱞᱮ ᱵᱚᱱᱫᱟ, ᱪᱷᱚᱴᱤ ᱜᱤᱫᱽᱨᱟᱹ ᱥᱠᱩᱞ ᱞᱮ ᱵᱚᱱᱫᱟ᱾ ᱤᱧ ᱫᱚ ᱥᱚᱨᱠᱟᱨ ᱜᱤᱧ ᱠᱚᱭ ᱞᱮᱫᱮᱭᱟ, ᱥᱚᱨᱠᱟᱨ ᱢᱮᱱᱟ ᱤᱧ ᱫᱚ ᱪᱮᱫ ᱤᱧ ᱫᱳᱥᱟ? ᱡᱚᱛᱚᱧ ᱫᱳᱥ ᱠᱟᱱᱟ ᱠᱚᱣᱟ᱾ ᱡᱚᱛᱚ ᱡᱤᱞᱟ ᱯᱟᱲ ᱰᱤᱳᱭ ᱪᱤᱴᱷᱤᱭᱟᱫ ᱠᱚᱛᱮ ᱛᱟᱭᱚᱢ ᱫᱚ ᱨᱤᱯᱳᱨᱴ ᱤᱧ ᱧᱟᱢ ᱠᱮᱫ ᱫᱚ ᱵᱟᱵᱟᱨᱮ, ᱚᱠᱟ ᱫᱚ ᱟᱭᱟᱜ ᱜᱟᱭᱤᱰᱞᱟᱭᱤᱱ ᱨᱮ ᱢᱮᱱᱟᱜᱼᱟ 10ᱴᱤ, 15ᱴᱤ ᱥᱠᱩᱞ ᱨᱮ ᱜᱤᱫᱽᱨᱟᱹ ᱢᱮᱱᱟᱜ ᱠᱚ ᱨᱮᱦᱚᱸ ᱚᱱᱟ ᱦᱚᱸᱠᱚ ᱵᱚᱱᱫ ᱠᱟᱫᱟ᱾ ᱠᱟᱨᱚᱱ ᱵᱷᱳᱴ ᱫᱟᱨᱟ, ᱯᱟᱨᱴᱤ ᱫᱟᱨᱟ, ᱯᱟᱨᱴᱤ ᱯᱟᱣᱟᱨ ᱛᱮ, ᱟᱨ ᱡᱟᱦᱟᱸ ᱨᱮ ᱢᱚᱬᱮ ᱜᱚᱴᱮᱡ ᱜᱤᱫᱽᱨᱟᱹ ᱢᱮᱱᱟᱜ ᱠᱚᱣᱟ, ᱡᱤᱞᱟ ᱯᱚᱨᱤᱥᱚᱫ ᱯᱟᱣᱟᱨ ᱛᱮ ᱚᱱᱟ ᱥᱠᱩᱞ ᱫᱚ ᱪᱟᱹᱞᱩ ᱜᱮᱭᱟ᱾ ᱥᱚᱨᱠᱟᱨ ᱨᱮᱱᱟᱜ 10ᱴᱤ ᱜᱤᱫᱽᱨᱟᱹ ᱠᱷᱟᱱ ᱵᱚᱱᱫ, ᱟᱫᱚ ᱯᱟᱸᱪᱴᱤ ᱜᱤᱫᱽᱨᱟᱹ ᱨᱮᱦᱚᱸ ᱪᱟᱹᱞᱩ ᱜᱮᱭᱟ᱾ ᱡᱤᱞᱟ ᱯᱚᱨᱤᱥᱚᱫ ᱯᱟᱣᱟᱨ, ᱡᱤᱞᱟ ᱯᱚᱨᱤᱥᱚᱫ ᱵᱳᱭᱴᱷᱚᱠ ᱨᱮ ᱩᱱᱤ ᱢᱮᱱ ᱠᱮᱜᱼᱟᱭ, ᱠᱟᱭ ᱜᱮ ᱤᱧ ᱫᱚ ᱞᱟᱸᱫᱟ ᱠᱟᱱᱟ, ᱟᱞᱮ ᱟᱹᱛᱩ ᱨᱮᱫᱚ ᱠᱟᱵᱩ ᱵᱚᱱᱫ ᱦᱚᱪᱚᱭᱮᱭᱟ᱾ ᱱᱤᱭᱟᱹ ᱫᱚ ᱪᱟᱹᱞᱩ ᱠᱮᱫᱟ, ᱢᱮᱱᱟᱢ ᱛᱚᱵᱮ ᱛᱚ, ᱟᱫᱚ ᱛᱷᱤᱨ ᱠᱚᱜ ᱠᱷᱟᱱ ᱫᱚ ᱵᱟᱝ᱾ ଏନଖାନ ଏଟା ପାର୍ଟି କୁ ନାଇଁ, ଭୋଟର ମାଗିବ ସେତେବେଳେ ନାଇଲେ ଅଡୁଆ ହେଇଯିବ, ଚାଲୁ କରିଥିବା ନା, ᱚᱠᱚᱭ ᱱᱟ ᱱᱮᱴ ᱛᱟᱦᱮᱸᱭᱟ᱾ ᱟᱫᱚ ᱡᱟᱦᱟᱸᱭ ᱜᱮ ᱵᱟᱲᱟᱭ ᱫᱟᱲᱮᱭᱟᱜ ᱠᱟᱱᱟ, ᱩᱱᱤ ᱱᱟ ᱵᱟᱲᱟᱭ ᱫᱟᱲᱮᱭᱟᱜ ᱠᱟᱱᱟ, ᱟᱹᱰᱤ ᱥᱚᱠᱛᱚ, ᱠᱳᱴᱤ ᱠᱳᱴᱤ ᱫᱚ ᱵᱟᱝᱟ, ᱱᱚᱣᱟ ᱢᱚᱭᱩᱨᱵᱷᱚᱸᱡᱽ ᱨᱮᱫᱚ ᱞᱟᱠᱷ ᱞᱟᱠᱷ ᱴᱟᱠᱟ ᱥᱟᱱᱛᱟᱲ ᱯᱟᱹᱨᱥᱤ ᱚᱞ ᱪᱤᱠᱤ ᱧᱩᱛᱩᱢ ᱛᱮ ᱵᱤᱳ ᱵᱤᱳ ᱠᱚ ᱢᱟᱹᱴᱩᱡ ᱡᱚᱝ ᱠᱟᱱᱟ ᱟᱨ ᱥᱚᱨᱠᱟᱨ ᱨᱮᱱ ᱡᱚᱛᱚ ᱱᱟᱛᱮ ᱫᱚᱠᱚ ᱚᱞᱮ ᱱᱤᱱᱟᱹᱜ ᱵᱳᱭ ᱞᱮ ᱪᱷᱟᱯᱟ ᱟᱠᱟᱫ ᱟᱨ ᱥᱠᱩᱞ ᱨᱮ ᱫᱚ ᱱᱟᱜ ᱪᱟᱞᱟᱣ ᱢᱮ ᱱᱤᱛᱚᱜ 2014 ᱨᱮᱱᱟᱜ ᱪᱷᱟᱯᱟ ᱵᱳᱭ ᱜᱤᱫᱽᱨᱟᱹ ᱠᱚ ᱮᱢ ᱟᱠᱟᱫ ᱦᱚᱞᱟ ᱢᱟᱫᱷᱮᱨ ᱥᱟᱱᱛᱟᱲ ᱵᱳᱭ᱾ ᱟᱠᱟ ᱫᱚ ᱩᱲᱤᱭᱟ ᱫᱚ ᱦᱟᱱᱮ ᱢᱟ ᱮᱯᱨᱤᱞ ᱨᱮ ᱥᱮᱥᱚᱱ ᱮᱦᱚᱵᱚᱜᱼᱟ, ᱩᱱ ᱡᱚᱦᱚᱜ ᱠᱚ ᱮᱢ ᱜᱚᱫ ᱟᱠᱚ᱾ ᱟᱵᱚᱨᱮᱱ ᱜᱤᱫᱽᱨᱟᱹ ᱫᱚ ᱥᱮᱴᱮᱨ ᱛᱮ ᱛᱮᱦᱮᱧ ᱜᱟᱯᱟ ᱮᱢᱟᱢᱟ, ᱮᱢ ᱜᱚᱫ ᱟᱫᱚ ᱠᱚ᱾ ᱱᱚᱜᱼᱚ ᱱᱚᱝᱠᱟ ᱮᱲᱮ ᱮᱯᱲᱮ ᱪᱟᱞᱟᱜ ᱠᱟᱱᱟ᱾ ᱰᱚᱠᱩᱢᱮᱱᱴᱟᱨᱤ ᱢᱮᱱᱟᱜᱼᱟ ᱱᱚᱣᱟ ᱵᱳᱭ ᱨᱮ, ᱡᱚᱛᱚᱣᱟᱜ ᱮᱲᱮ ᱠᱟᱛᱷᱟ ᱵᱟᱹᱱᱩᱜ ᱟᱹᱱᱤᱡ᱾ ᱟᱫᱚ ᱢᱟ ᱱᱤᱱᱟᱹᱜ ᱢᱮᱱ ᱠᱟᱛᱮ ᱜᱮ ᱟᱹᱞᱤᱧ ᱫᱚ ᱯᱟᱨᱴᱤ ᱵᱮᱱᱟᱣ ᱫᱚᱞᱤᱧ ᱥᱚᱢᱚᱨᱛᱷᱚᱱᱮᱫ ᱜᱮᱭᱟ᱾ ᱟᱨ ᱮᱵᱚᱝ ᱠᱚᱦᱚᱸ ᱟᱯᱮᱭᱟᱜ ᱢᱚᱛᱟᱢᱚᱛ ᱟᱨ ᱥᱤᱥᱴᱮᱢ ᱞᱮᱠᱟᱛᱮ ᱡᱟᱦᱟᱸ ᱯᱟᱨᱴᱤ ᱨᱮᱱᱟᱜ ᱜᱟᱭᱤᱰᱞᱟᱭᱤᱱ ᱮ ᱢᱮᱱᱮᱜᱼᱟ, ᱥᱮᱱᱴᱨᱟᱞ ᱤᱞᱮᱠᱥᱚᱱ ᱵᱳᱨᱰᱟᱜ, ᱤᱞᱮᱠᱥᱚᱱ ᱠᱚᱢᱤᱥᱚᱱᱟᱜ ᱟᱭᱤᱱ ᱞᱮᱠᱟᱛᱮ ᱵᱚ ᱪᱟᱞᱟᱜᱼᱟ᱾ ᱟᱵᱚ ᱛᱟᱞᱟᱨᱮ ᱮᱲᱮ ᱮᱯᱲᱮ ᱟᱹᱞᱤᱧᱟᱜ ᱢᱮᱱ ᱫᱚ ᱟᱞᱚ ᱦᱩᱭᱩᱜ ᱢᱟ, ᱠᱟᱨᱚᱱ ᱟᱹᱭᱩᱨᱤᱭᱟᱹ ᱴᱷᱮᱱ ᱜᱮ ᱥᱟᱶᱛᱟ, ᱟᱹᱭᱩᱨᱤᱭᱟᱹ ᱴᱷᱮᱱ ᱜᱮ ᱜᱟᱶᱛᱟ, ᱟᱹᱭᱩᱨᱤᱭᱟᱹ ᱴᱷᱮᱱ ᱜᱮ ᱯᱟᱨᱴᱤ ᱫᱚ ᱥᱴᱨᱚᱝᱚᱜᱼᱟ᱾ ᱟᱨ ᱩᱱᱤ ᱡᱩᱫᱤ ᱴᱷᱤᱠ ᱦᱚᱨᱛᱮ ᱵᱟᱭ ᱤᱫᱤ ᱵᱚᱱᱟ ᱟᱛᱨᱟ ᱦᱚᱨ ᱨᱮ, ᱮᱱᱠᱷᱟᱱ ᱰᱚᱸᱜᱟ ᱰᱟᱵᱟᱞ ᱰᱩᱵᱩᱞ ᱠᱟᱛᱮ ᱰᱩᱵᱩᱡᱚᱜᱼᱟ᱾ ᱟᱫᱚ ᱱᱤᱛᱚᱝ ᱫᱚ ᱟᱵᱚ ᱱᱚᱜᱼᱚᱭ ᱱᱟ ᱜᱚᱢᱠᱮᱭᱟᱜ ᱠᱟᱛᱷᱟ ᱥᱟᱹᱨᱤ ᱜᱮ ᱱᱟᱥᱮ ᱞᱤᱧ ᱢᱮᱱᱟ, ᱟᱹᱰᱤ ᱢᱟᱨᱟᱝ ᱜᱩᱨᱩ ᱠᱟᱱᱟᱭ ᱛᱟᱵᱚ, ᱟᱹᱰᱤ ᱜᱚᱴᱟᱭ ᱟᱹᱭᱩᱨ ᱞᱮᱫ ᱵᱚᱱᱟ᱾ ᱟᱥᱟᱢ ᱨᱮ ᱵᱟᱵᱚ ᱫᱤᱱ ᱛᱟᱦᱮᱸᱫ ᱢᱤᱴᱤᱝ, ᱚᱸᱰᱮ ᱫᱤᱱ ᱠᱚᱠᱚ ᱜᱩᱡᱩᱜ ᱠᱟᱱᱟ, ᱚᱸᱰᱮ ᱯᱟᱨᱢᱤᱥᱚᱱ ᱦᱩᱭ ᱠᱟᱛᱮ ᱟᱹᱭᱩᱵ ᱯᱷᱳᱱ ᱦᱮᱡ ᱮᱱᱟ, ᱜᱟᱯᱟ ᱵᱟᱯᱮ ᱢᱤᱴᱤᱝ ᱫᱟᱲᱮᱭᱟᱜᱼᱟ᱾ ᱜᱚᱢᱠᱮ ᱚᱱᱠᱟ ᱵᱚᱞᱮ ᱵᱩᱫᱽᱫᱷᱤ ᱫᱤᱥᱟᱹ ᱪᱮᱫ ᱞᱮᱠᱟ ᱪᱟᱸᱫᱚ ᱵᱚᱸᱜᱟ ᱮᱢ ᱟᱠᱟᱫᱮᱭᱟ, ᱨᱟᱥᱴᱨᱚᱯᱚᱛᱤ, ᱠᱚᱞᱮᱠᱴᱚᱨ, ᱜᱨᱤᱦᱚ ᱢᱚᱱᱛᱨᱤ ᱡᱚᱛᱚ ᱥᱤᱮᱢ ᱠᱚ ᱮᱢᱟᱫ ᱠᱚᱣᱟ ᱮᱥᱮᱢᱮᱥ ᱛᱮᱜᱮ᱾ ᱥᱮᱛᱟᱜ ᱠᱷᱟᱱ ᱜᱮ ᱢᱤᱴᱤᱝ ᱯᱮ, ᱢᱤᱴᱤᱝ ᱯᱮ᱾ ᱟᱞᱮ ᱨᱮᱞᱣᱮ ᱥᱴᱮᱥᱚᱱ ᱡᱟᱦᱟᱸ ᱛᱟᱞᱮ ᱛᱟᱦᱮᱸ ᱞᱮᱱᱟ, ᱵᱮᱱᱟᱨ ᱯᱷᱮᱱᱟᱨ ᱡᱚᱛᱚ ᱠᱚ ᱤᱫᱤ ᱟᱠᱟᱫ᱾ ᱤᱧ ᱡᱟᱹᱯᱤᱫ ᱟᱠᱟᱫ, ᱜᱚᱢᱠᱮ ᱠᱚ ᱤᱫᱤ ᱠᱮᱜᱼᱟ, ᱤᱫᱤ ᱠᱮᱜᱼᱟ, ᱪᱮᱫ ᱠᱚ ᱤᱫᱤ ᱠᱮᱜᱼᱟ? ᱵᱮᱱᱟᱨ ᱠᱚ ᱫᱟᱵᱟ ᱯᱩᱞᱤᱥ ᱠᱚ ᱨᱮᱞᱣᱮ ᱯᱩᱞᱤᱥ, ᱫᱮᱞᱟ ᱥᱮᱱᱚᱜ ᱥᱮᱱ ᱞᱮᱜᱮ᱾ ᱟᱞᱮ ᱥᱮᱴᱮᱨ ᱥᱮᱴᱮᱨ ᱛᱮᱠᱚ ᱞᱮ ᱞᱚ, ᱞᱮ ᱞᱚ ᱠᱚ ᱢᱮᱱ ᱠᱮᱜᱼᱟ᱾ ᱢᱟᱱᱮ ᱟᱹᱰᱤ ᱚᱪᱚᱢᱵᱤᱛ ᱠᱟᱛᱷᱟ᱾ ᱟᱥᱟᱢ ᱡᱟᱭᱜᱟ ᱨᱮ ᱟᱫᱚ ᱜᱚᱢᱠᱮ ᱫᱚ ᱪᱤᱞᱤ ᱠᱟᱱᱟᱭ? ᱨᱟᱡᱽᱱᱤᱛᱤ ᱦᱚᱲ, ᱵᱷᱳᱴ ᱦᱚᱲ, ᱵᱷᱳᱴ ᱦᱚᱲᱟᱜ ᱠᱟᱛᱷᱟ ᱠᱚ ᱵᱟᱛᱟᱣ ᱜᱮᱭᱟ᱾ ᱟᱯᱱᱟᱨ ᱞᱮᱠᱟᱱᱟᱜ ᱚᱞ ᱚᱞ ᱛᱮᱢ ᱚᱞ ᱵᱷᱟᱜᱟᱣ ᱜᱚᱫᱚᱜᱼᱟ, ᱠᱟᱹᱢᱤ ᱨᱮ ᱵᱟᱭ ᱞᱟᱜᱟᱣᱟ᱾ ᱵᱷᱳᱴ ᱫᱟᱲᱮ, ᱨᱟᱡᱽᱱᱤᱛᱤ ᱫᱟᱲᱮ ᱛᱮᱜᱮ ᱡᱟᱦᱳ ᱟᱹᱰᱤ ᱪᱚᱨᱚᱠ ᱥᱚᱨᱠᱟᱨᱟᱜ ᱜᱟᱹᱰᱤ ᱛᱮ ᱵᱚᱥ ᱛᱮ ᱢᱤᱴᱤᱝ ᱠᱚ ᱤᱫᱤ ᱠᱮᱫ ᱞᱮᱭᱟ᱾ ᱢᱟᱨᱟᱝ ᱢᱟᱨᱟᱝ ᱥᱮᱣ ᱠᱚ ᱮᱢᱟ ᱞᱮᱭᱟ ᱡᱚᱢᱟᱜ, ᱢᱟᱨᱟᱝ ᱡᱟᱦᱟᱸᱭ ᱠᱚᱯᱮ ᱪᱟᱞᱟᱣ ᱟᱠᱟᱱᱟ, ᱥᱮᱣ ᱠᱚ ᱮᱢᱟ ᱠᱟᱱᱟ, ᱥᱟᱹᱨᱤ ᱠᱟᱛᱷᱟ ᱠᱟᱱᱟ, ᱵᱮᱱᱟᱣ ᱠᱟᱛᱮ ᱢᱮᱱ ᱠᱟᱹᱱᱟᱹᱧ᱾ ᱟᱫᱚ ᱱᱤᱱᱟᱹᱜ ᱢᱮᱱ ᱠᱟᱛᱮ ᱜᱮ ᱢᱟ ᱥᱟᱱᱟᱢ ᱠᱚ ᱞᱟᱥᱟᱲᱦᱮᱫ ᱡᱚᱦᱟᱨ᱾ ᱛᱮᱦᱮᱧᱟᱜ ᱵᱷᱟᱥᱟ ᱯᱟᱹᱨᱥᱤ ᱡᱤᱛᱠᱟᱹᱨ ᱢᱟᱦᱟ ᱟᱹᱰᱤ ᱢᱟᱨᱟᱝ ᱟᱵᱚ ᱠᱚᱣᱟᱜ ᱨᱟᱹᱥᱠᱟᱹ, ᱟᱹᱰᱤ ᱢᱟᱨᱟᱝ ᱜᱚᱨᱚᱵᱽ ᱫᱤᱱ ᱠᱟᱱᱟ᱾ ᱛᱮᱦᱮᱧ ᱢᱮᱱ ᱠᱟᱛᱮ ᱜᱮ ᱟᱯᱮ ᱠᱚ ᱢᱩᱪᱟᱹᱫ ᱨᱮ ᱞᱟᱥᱟᱲᱦᱮᱫ ᱡᱚᱦᱟᱨ᱾ ᱟᱭᱢᱟ ᱥᱟᱨᱦᱟᱣ᱾